ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱟᱞᱢᱟ ᱥᱚᱨᱠᱟᱨ ᱫᱚ ᱯᱚᱪᱷᱤᱢ ᱵᱟᱝᱞᱟ ᱩᱛᱱᱟᱹᱣ ᱨᱮᱱᱟᱜ ᱢᱩᱞ ᱠᱮᱱᱫᱨᱚ ᱞᱮᱠᱟᱛᱮ ᱧᱮᱞ ᱥᱟᱱᱟᱭᱮ ᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ᱾ ᱛᱮᱦᱮᱧ ᱫᱩᱨᱜᱟᱯᱩᱨ ᱨᱮᱱᱟᱜ ᱱᱮᱦᱨᱩ ᱥᱴᱮᱰᱤᱭᱟᱢ ᱨᱮ 5000 ᱠᱟᱨᱳᱲ ᱴᱟᱠᱟ ᱨᱮᱱᱟᱜ ᱯᱟᱱᱛᱷᱟᱭ ᱩᱰᱷᱟᱹᱣ ᱥᱟᱹᱜᱩᱱ ᱠᱮᱫᱟ᱾ ᱛᱟᱞᱢᱟ ᱥᱚᱨᱠᱟᱨᱟᱜ ᱴᱮᱠᱟᱣ ᱫᱟᱨᱟᱢ ᱠᱷᱟᱹᱛᱤᱨ ᱱᱚᱣᱟ ᱯᱚᱱᱚᱛ ᱨᱮ ᱨᱮᱞ ᱰᱟᱦᱟᱨ ᱟᱹᱰᱤ ᱩᱥᱟᱹᱨᱟ ᱛᱮ ᱯᱟᱥᱱᱟᱣ ᱤᱫᱤᱜ ᱠᱟᱱᱟ᱾ ᱢᱮᱴᱨᱳ ᱛᱟᱞᱟ ᱛᱮ ᱠᱳᱞᱠᱟᱛᱟ ᱨᱮ ᱵᱟᱹᱲᱛᱤ ᱠᱟᱭᱛᱮ ᱡᱚᱯᱚᱲ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱢᱟᱱᱚᱛᱟᱱ ᱢᱳᱫᱤ ᱫᱚ ᱟᱨᱦᱚᱸᱭ ᱢᱮᱱ ᱛᱚᱨᱟ ᱠᱮᱫᱟ, "Make in India for the World", ᱱᱚᱣᱟ ᱢᱟᱱᱛᱟᱨ ᱛᱟᱞᱟ ᱛᱮᱜᱮ ᱯᱚᱪᱷᱤᱢ ᱵᱟᱝᱞᱟ ᱫᱚᱭ ᱞᱟᱦᱟ ᱤᱫᱤᱜ ᱠᱟᱱᱟ᱾ ᱢᱟᱱᱚᱛᱟᱱ ᱢᱳᱫᱤ ᱫᱚ ᱢᱤᱫ ᱦᱮᱞᱢᱮᱞ ᱨᱮ ᱢᱮᱱ ᱠᱮᱫᱟ, ᱵᱤᱡᱮᱯᱤ ᱫᱚ ᱢᱤᱫ ᱫᱟᱲᱮᱣᱟᱱ ᱟᱨ ᱩᱛᱱᱟᱹᱣᱟᱱ ᱯᱚᱪᱷᱤᱢ ᱵᱟᱝᱞᱟ ᱵᱮᱱᱟᱣ ᱥᱟᱱᱟᱭᱮ ᱠᱟᱱᱟ᱾ ᱩᱛᱱᱟᱹᱣ ᱨᱮᱱᱟᱜ ᱥᱟᱱᱟᱢ ᱞᱮᱠᱟᱱ ᱥᱩᱡᱳᱜᱽ ᱱᱚᱣᱟ ᱯᱚᱱᱚᱛ ᱨᱮ ᱢᱮᱱᱟᱜ ᱨᱮᱦᱚᱸ, ᱯᱚᱱᱚᱛ ᱥᱚᱨᱠᱟᱨᱟᱜ ᱡᱟᱸᱜᱮ ᱠᱷᱟᱹᱛᱤᱨ ᱟᱭᱢᱟ ᱠᱟᱹᱢᱤ ᱵᱟᱝ ᱜᱟᱱᱚᱜᱚᱜ ᱠᱟᱱᱟ᱾ 21 ᱡᱩᱞᱟᱭ ᱫᱷᱚᱨᱢᱚᱛᱚᱞᱟ ᱨᱮ ᱛᱨᱤᱱᱢᱩᱞ ᱠᱚᱝᱜᱨᱮᱥᱟᱜ ᱡᱤᱭᱟᱹᱛ ᱢᱟᱦᱟ ᱯᱟᱞᱟᱣ ᱦᱤᱞᱳᱜ ᱥᱮᱛᱟᱜ 9 ᱴᱟᱲᱟᱝ ᱠᱷᱚᱱ 11 ᱴᱟᱲᱟᱝ ᱢᱩᱫᱽᱨᱮ ᱠᱳᱞᱠᱟᱛᱟ ᱦᱟᱭᱠᱳᱨᱴ ᱟᱨ ᱮᱴᱟᱜ ᱚᱯᱷᱤᱥᱟᱨ ᱠᱚᱣᱟᱜ ᱰᱟᱦᱟᱨ ᱟᱞᱚ ᱡᱟᱸᱜᱮᱜ ᱢᱟ, ᱠᱳᱞᱠᱟᱛᱟ ᱯᱩᱞᱤᱥ ᱴᱷᱮᱱ ᱚᱱᱟ ᱠᱟᱹᱢᱤ ᱞᱟᱹᱜᱤᱫ ᱮ ᱢᱮᱱ ᱟᱠᱟᱫᱟ ᱦᱟᱭᱠᱳᱨᱴ ᱫᱚ᱾ ᱛᱮᱦᱮᱧ ᱱᱚᱣᱟ ᱦᱩᱠᱩᱢ ᱮᱢ ᱠᱟᱛᱮ ᱵᱤᱪᱟᱹᱨᱤᱭᱟᱹ ᱛᱤᱨᱛᱷᱚᱝᱠᱚᱨ ᱜᱷᱳᱥ ᱫᱚ ᱟᱨᱦᱚᱸᱭ ᱢᱮᱱ ᱟᱠᱟᱫᱟ, ᱥᱮᱛᱟᱜ 8 ᱴᱟᱲᱟᱝ ᱦᱟᱹᱵᱤᱡ ᱢᱤᱪᱷᱤᱞ ᱜᱟᱱᱚᱜᱼᱟ, ᱢᱮᱱᱠᱷᱟᱱ ᱚᱱᱟ ᱢᱤᱪᱷᱤᱞ ᱫᱚ 9 ᱴᱟᱲᱟᱝ ᱢᱩᱫᱽᱨᱮ ᱢᱤᱫ ᱡᱟᱭᱜᱟ ᱨᱮ ᱫᱚᱦᱚ ᱦᱩᱭᱩᱜᱼᱟ᱾ ᱥᱮᱛᱟᱜ 11 ᱴᱟᱲᱟᱝ ᱛᱟᱭᱚᱢ ᱢᱤᱪᱷᱤᱞ ᱥᱟᱹᱵᱷᱤᱠ ᱱᱤᱭᱚᱢ ᱞᱮᱠᱟᱛᱮ ᱪᱟᱞᱟᱜ ᱨᱮᱦᱚᱸ, ᱜᱟᱹᱰᱤ ᱜᱷᱚᱲᱟ ᱡᱟᱛᱮ ᱥᱟᱹᱵᱷᱤᱠ ᱛᱟᱦᱮᱱ ᱢᱟ᱾ ᱠᱳᱞᱠᱟᱛᱟ ᱨᱤᱱᱤᱡ ᱯᱩᱞᱤᱥ ᱠᱚᱢᱤᱥᱚᱱᱟᱨ ᱫᱚ ᱚᱱᱟ ᱦᱚᱸ ᱧᱮᱞ ᱞᱟᱹᱜᱤᱫ ᱦᱩᱠᱩᱢᱮ ᱮᱢ ᱟᱠᱟᱣᱟᱫᱮᱭᱟ ᱵᱤᱪᱟᱹᱨᱤᱭᱟᱹ ᱜᱷᱳᱥ ᱫᱚ᱾ ᱢᱮᱱ ᱛᱚᱨᱟ ᱞᱮᱠ ᱠᱟᱱᱟ, ᱫᱷᱚᱨᱢᱚᱛᱚᱞᱟ ᱨᱮ ᱢᱤᱫᱴᱤᱡ ᱨᱟᱡᱽᱟᱹᱨᱤ ᱫᱚᱞ ᱜᱮ ᱪᱮᱫᱟᱜ ᱵᱟᱨ ᱵᱟᱨ ᱥᱚᱵᱷᱟ ᱞᱟᱹᱜᱤᱫ ᱯᱟᱨᱢᱤᱥᱚᱱ ᱠᱚ ᱮᱢᱟ ᱟᱠᱚᱣᱟ, ᱱᱚᱣᱟ ᱠᱷᱟᱹᱛᱤᱨ ᱜᱮ ᱛᱮᱦᱮᱧᱟᱜ ᱱᱚᱣᱟ ᱦᱩᱠᱩᱢ ᱫᱚ᱾ ᱠᱳᱞᱠᱟᱛᱟ ᱦᱟᱭᱠᱳᱨᱴᱟᱜ ᱨᱟᱭ ᱵᱤᱨᱩᱫᱽ ᱨᱮ ᱥᱩᱯᱨᱤᱢ ᱠᱳᱨᱴ ᱨᱮ ᱢᱟᱢᱞᱟ ᱫᱟᱭᱮᱨ ᱟᱠᱟᱫᱟᱭ ᱡᱳᱜᱽᱜᱚ ᱢᱟᱪᱮᱛ ᱢᱟᱪᱮᱛᱟᱹᱱᱤ ᱟᱹᱭᱫᱟᱹᱨ ᱢᱚᱧᱪ᱾ ᱱᱟᱣᱟ ᱱᱤᱭᱳᱜᱽ ᱨᱮᱱᱟᱜ ᱵᱤᱰᱟᱹᱣ ᱫᱤᱥᱟᱹ ᱟᱹᱨᱤ ᱠᱚ ᱤᱫᱤ ᱠᱟᱛᱮ ᱟᱯᱚᱛᱛᱤ ᱠᱟᱛᱮ ᱦᱟᱭᱠᱳᱨᱴ ᱨᱮ ᱢᱟᱢᱞᱟ ᱟᱠᱟᱱᱟ᱾ ᱮᱥᱮᱥᱥᱤ ᱦᱟᱜ ᱰᱷᱟᱹᱨᱣᱟᱹ ᱟᱨ ᱵᱤᱫᱷᱤ ᱪᱮᱞᱮᱧᱡᱽ ᱠᱟᱛᱮ ᱡᱟᱦᱟᱸ ᱠᱚ ᱰᱤᱵᱷᱤᱥᱚᱱ ᱵᱮᱧᱪ ᱨᱮ ᱱᱮᱦᱚᱨ ᱥᱟᱠᱟᱢ ᱮᱢ ᱞᱮᱱᱟ, ᱚᱱᱟ ᱠᱚ ᱡᱚᱛᱚ ᱠᱷᱟᱹᱨᱤᱡ ᱟᱠᱟᱫᱟ ᱠᱤᱱ ᱵᱤᱪᱟᱹᱨᱤᱭᱟᱹ ᱥᱳᱢᱮᱱ ᱥᱮᱱ ᱟᱨ ᱵᱤᱪᱟᱹᱨᱤᱭᱟᱹ ᱥᱢᱤᱛᱟ ᱫᱟᱥ ᱟᱜ ᱰᱤᱵᱷᱤᱥᱚᱱ ᱵᱮᱧᱪ᱾ ᱚᱱᱟ ᱜᱚᱱᱚᱴᱷᱚᱱ ᱯᱟᱦᱴᱟ ᱠᱷᱚᱱ ᱛᱮᱦᱮᱧ ᱠᱚ ᱢᱮᱱ ᱟᱠᱟᱫᱟ, ᱱᱟᱣᱟ ᱵᱤᱫᱷᱤ ᱛᱮ ᱵᱤᱰᱟᱹᱣ ᱦᱩᱭᱩᱜ ᱠᱷᱟᱹᱛᱤᱨ ᱱᱟᱣᱟ ᱱᱤᱭᱳᱜᱽ ᱵᱤᱰᱟᱹᱣ ᱨᱮ ᱱᱮᱦᱚᱨ ᱥᱟᱠᱟᱢ ᱵᱟᱝ ᱠᱚ ᱮᱢ ᱫᱟᱲᱮᱭᱟᱜᱼᱟ᱾ ᱚᱱᱟᱛᱮ ᱩᱱᱠᱩ ᱫᱚ ᱥᱩᱯᱨᱤᱢ ᱠᱳᱨᱴ ᱨᱮᱠᱚ ᱥᱮᱱ ᱮᱱᱟ᱾ ᱛᱟᱞᱢᱟ ᱦᱚᱲᱢᱚ ᱥᱟᱶᱦᱟᱨ ᱟᱨ ᱜᱷᱟᱨᱚᱸᱡᱽ ᱵᱷᱟᱹᱞᱟᱹᱭ ᱢᱚᱱᱛᱨᱤ ᱢᱟᱱᱚᱛᱟᱱ ᱡᱚᱜᱚᱛ ᱯᱨᱚᱠᱟᱥ ᱱᱟᱰᱰᱟ ᱢᱮᱱ ᱟᱠᱟᱫᱟᱭ, ᱥᱚᱨᱠᱟᱨ ᱫᱚ ᱥᱟᱶᱟᱨ ᱵᱷᱟᱨᱚᱛ ᱨᱮᱱᱟᱜ ᱢᱚᱱᱮ ᱨᱮ ᱯᱨᱚᱛᱤᱨᱳᱫᱷᱢᱩᱞᱚᱠ, ᱯᱨᱚᱪᱟᱨᱢᱩᱞᱚᱠ ᱟᱨ ᱥᱚᱴᱷᱤᱠ ᱵᱷᱟᱵᱽᱛᱮ ᱨᱳᱜᱽ ᱟᱡᱟᱨ ᱵᱟᱪᱷᱟᱣ ᱛᱟᱞᱟᱛᱮ ᱱᱟᱯᱟᱭ ᱛᱤᱠᱤᱪᱪᱷᱟ ᱞᱟᱹᱜᱤᱫ ᱮ ᱠᱟᱹᱢᱤ ᱠᱟᱱᱟ᱾ ᱦᱚᱞᱟ ᱱᱟᱣᱟ ᱫᱤᱞᱞᱤ ᱨᱮ ᱢᱤᱫ ᱟᱠᱷᱲᱟ ᱨᱮ ᱞᱮᱠᱪᱟᱨ ᱚᱠᱛᱚ ᱢᱟᱱᱚᱛᱟᱱ ᱱᱟᱰᱰᱟ ᱫᱚᱭ ᱢᱮᱱ ᱠᱮᱫᱟ, ᱥᱚᱨᱠᱟᱨ ᱫᱚ ᱫᱤᱥᱚᱢ ᱡᱟᱠᱟᱛ ᱨᱮ 1,77,000 ᱟᱭᱩᱥᱢᱟᱱ ᱟᱨᱳᱜᱽᱜᱚ ᱢᱚᱱᱫᱤᱨ ᱵᱮᱱᱟᱣ ᱟᱠᱟᱫᱟᱭ᱾ ᱱᱚᱣᱟ ᱛᱟᱞᱟᱛᱮ ᱢᱟᱱᱣᱟ ᱠᱚᱫᱚ ᱯᱨᱟᱛᱷᱚᱢᱤᱠ ᱛᱤᱠᱤᱪᱪᱷᱟ ᱯᱚᱨᱤᱥᱮᱵᱟ ᱠᱚ ᱧᱟᱢᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱟ, ᱱᱚᱣᱟ ᱠᱚᱫᱚ ᱮᱠᱮᱱ ᱥᱚᱦᱚᱨ ᱱᱟᱜᱟᱨ ᱥᱩᱢᱩᱝ ᱨᱮᱫᱚ ᱵᱟᱝ, ᱵᱤᱪᱠᱚᱢ ᱫᱤᱥᱚᱢ ᱨᱮᱱᱟᱜ ᱟᱹᱛᱩ ᱴᱚᱞᱟ ᱨᱮᱦᱚᱸ ᱯᱟᱥᱱᱟᱣ ᱟᱠᱟᱱᱟ᱾ ᱡᱷᱟᱲᱜᱨᱟᱢ ᱩᱨᱱᱤ ᱵᱤᱵᱷᱟᱜᱽ ᱛᱟᱹᱨᱤ ᱨᱮ ᱢᱮᱱᱟᱜ ᱢᱟᱱᱤᱠᱯᱟᱲᱟ ᱨᱮᱧᱡᱽ ᱨᱮᱱᱟᱜ ᱵᱟᱸᱥᱛᱚᱞᱟ ᱥᱴᱮᱥᱚᱱ ᱥᱩᱨ ᱨᱮ ᱦᱚᱞᱟ ᱴᱨᱮᱱ ᱨᱮᱱᱟᱜ ᱛᱟᱹᱯᱤᱧ ᱛᱮ ᱯᱮᱭᱟ ᱦᱟᱹᱛᱤ ᱠᱚ ᱜᱚᱡ ᱮᱱ ᱨᱮ ᱨᱮᱞ ᱦᱮᱞᱠᱚᱢ ᱨᱮᱱᱟᱜ ᱞᱟᱹᱞᱤᱥ ᱛᱮ ᱢᱟᱢᱞᱟ ᱫᱟᱭᱮᱨ ᱟᱠᱟᱫᱟᱭ ᱩᱨᱱᱤ ᱫᱚᱯᱛᱚᱨ᱾ ᱡᱷᱟᱲᱜᱨᱟᱢ ᱨᱤᱱᱤᱡ ᱰᱤᱮᱯᱷᱳ ᱳᱢᱚᱨ ᱤᱢᱟᱢ ᱱᱚᱣᱟ ᱠᱟᱛᱷᱟ ᱫᱚᱭ ᱢᱮᱱ ᱟᱠᱟᱫᱟ, ᱧᱤᱫᱟᱹ 1 ᱴᱟᱲᱟᱝ 30 ᱴᱤᱲᱤᱡ ᱠᱷᱚᱱ 2 ᱴᱟᱲᱟᱝ ᱢᱩᱫᱽᱨᱮ ᱱᱚᱣᱟ ᱨᱮᱞ ᱦᱚᱨᱛᱮ ᱛᱤᱱᱤᱱ ᱜᱟᱱ ᱴᱨᱮᱱ ᱪᱟᱞᱟᱜᱼᱟ, ᱚᱱᱟ ᱤᱫᱤ ᱠᱟᱛᱮ ᱦᱚᱸ ᱚᱥᱟᱨ ᱢᱟᱪᱷᱟ ᱵᱟᱲᱟᱭ ᱥᱟᱱᱟ ᱟᱠᱟᱫᱮᱭᱟ ᱩᱱᱤ ᱫᱚ᱾ ᱵᱟᱲᱟᱭ ᱧᱟᱢ ᱟᱠᱟᱱᱟ, ᱦᱚᱞᱟ ᱧᱤᱫᱟᱹ ᱚᱱᱢᱟᱱ 1 ᱴᱟᱲᱟᱝ ᱚᱠᱛᱚ 10 ᱜᱚᱴᱟᱝ ᱦᱟᱹᱛᱤᱣᱟᱜ ᱢᱤᱫ ᱫᱚᱞ ᱵᱟᱸᱥᱛᱚᱞᱟ ᱥᱮᱫ ᱠᱷᱚᱱ ᱥᱤᱯᱟᱹᱦᱤ ᱵᱟᱸᱫᱷ ᱥᱮᱫ ᱪᱟᱞᱟᱜ ᱚᱠᱛᱚ ᱨᱮᱞ ᱞᱟᱭᱤᱱ ᱯᱟᱨᱚᱢᱚᱜ ᱠᱟᱱ ᱛᱟᱦᱮᱸᱱ᱾ ᱚᱱᱟ ᱚᱠᱛᱚ ᱡᱚᱱᱚᱥᱚᱛᱟᱵᱫᱤ ᱮᱠᱥᱯᱨᱮᱥ ᱩᱱᱠᱩ ᱦᱟᱹᱛᱤ ᱫᱚᱭ ᱛᱟᱹᱯᱤᱧ ᱵᱟᱡᱟᱣ ᱠᱮᱫ ᱠᱚᱣᱟ᱾ ᱵᱟᱲᱟᱭ ᱟᱠᱟᱱᱟ, ᱨᱮᱧᱡᱽ ᱚᱯᱷᱤᱥᱟᱨ ᱥᱚᱱᱛᱚᱨ ᱠᱟᱛᱷᱟ ᱮᱢ ᱛᱟᱭᱚᱢ ᱦᱚᱸ ᱴᱨᱮᱱ ᱫᱚ ᱟᱹᱰᱤ ᱡᱳᱨ ᱛᱮ ᱪᱟᱞᱟᱜ ᱠᱟᱱ ᱛᱟᱦᱮᱸᱱ᱾ ᱢᱳᱥᱚᱢᱤ ᱚᱠᱠᱷᱚᱨᱮᱠᱷᱟ ᱚᱨᱥᱚᱝ ᱛᱮ ᱛᱮᱦᱮᱧ ᱯᱚᱱᱚᱛ ᱨᱮᱱᱟᱜ ᱫᱚᱠᱷᱤᱱ ᱵᱚᱝᱜᱚ ᱨᱮᱱᱟᱜ ᱚᱱᱢᱟᱱ ᱥᱟᱱᱟᱢ ᱡᱮᱞᱟ ᱨᱮᱜᱮ ᱦᱚᱭ ᱫᱟᱜ ᱨᱮᱱᱟᱜ ᱟᱜᱟᱢ ᱠᱟᱛᱷᱟ ᱵᱟᱲᱟᱭ ᱟᱠᱟᱱᱟ᱾ ᱜᱷᱚᱱᱴᱟ ᱨᱮ 30 ᱠᱷᱚᱱ 40 ᱠᱤᱞᱳᱢᱤᱴᱟᱨ ᱵᱮᱜᱽ ᱛᱮ ᱦᱚᱭ ᱫᱟᱲᱮᱭᱟᱜᱼᱟᱭ᱾ ᱩᱛᱛᱚᱨ ᱵᱚᱝᱜᱚ ᱨᱮᱱᱟᱜ ᱤᱨᱟᱹᱞ ᱜᱚᱴᱟᱝ ᱡᱮᱞᱟ ᱨᱮᱦᱚᱸ ᱫᱟᱨᱟᱭ ᱠᱟᱱ ᱥᱟᱹᱜᱩᱱ ᱢᱟᱦᱟ ᱦᱟᱹᱵᱤᱡ ᱱᱟᱥᱮ ᱡᱷᱤᱯᱤᱨ ᱱᱟᱥᱮ ᱡᱷᱤᱲᱤᱠ ᱡᱟᱹᱲᱤ ᱫᱟᱲᱮᱭᱟᱜᱼᱟ᱾ ᱢᱮᱱᱠᱷᱟᱱ ᱜᱟᱯᱟ ᱫᱟᱨᱡᱤᱞᱤᱝ, ᱡᱚᱞᱯᱟᱭᱜᱩᱲᱤ, ᱠᱟᱞᱤᱢᱯᱚᱝ, ᱟᱞᱤᱯᱩᱨ ᱫᱩᱣᱟᱨ ᱟᱨ ᱠᱳᱪᱵᱤᱦᱟᱨ ᱨᱮ ᱫᱷᱩᱯᱟᱹᱲ ᱡᱟᱹᱲᱤ ᱨᱮᱱᱟᱜ ᱟᱜᱟᱢ ᱠᱟᱛᱷᱟ ᱵᱟᱲᱟᱭ ᱟᱠᱟᱱᱟ᱾ IIT Kharagpur ᱨᱮᱱᱟᱜ ᱠᱮᱢᱯᱟᱥ ᱨᱮ ᱠᱳᱞᱠᱟᱛᱟ ᱨᱤᱱᱤᱡ ᱢᱤᱫ ᱯᱟᱹᱴᱷᱩᱣᱟᱹ ᱜᱚᱡ ᱜᱷᱚᱴᱚᱱ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱨᱤᱛᱟᱢ ᱢᱚᱱᱰᱚᱞ ᱧᱩᱛᱩᱢᱟᱱᱤᱡ ᱢᱮᱠᱟᱱᱤᱠᱟᱞ ᱵᱤᱵᱷᱟᱜᱽ ᱨᱮᱱᱟᱜ 4 ᱥᱮᱨᱢᱟ ᱨᱤᱱᱤᱡ ᱯᱟᱹᱴᱷᱩᱣᱟᱹᱣᱟᱜ ᱯᱟᱹᱥᱤ ᱠᱟᱛᱮ ᱟᱠᱟ ᱟᱠᱟᱱ ᱦᱚᱲᱢᱚ ᱠᱮᱢᱯᱟᱥ ᱨᱮᱱᱟᱜ ᱢᱤᱫ ᱚᱲᱟᱜ ᱨᱮᱠᱚ ᱧᱟᱢ ᱠᱮᱫᱟ᱾ ᱜᱷᱚᱴᱚᱱ ᱨᱮᱱᱟᱜ ᱛᱩᱱᱠᱷᱤ ᱛᱚᱞᱟᱥ ᱮᱦᱚᱵ ᱟᱠᱟᱱᱟ᱾ ᱨᱤᱛᱚᱢᱟᱜ ᱚᱲᱟᱜ ᱫᱚ ᱠᱳᱞᱠᱟᱛᱟ ᱨᱮᱱᱟᱜ ᱨᱤᱡᱮᱱᱴ ᱯᱟᱨᱠ ᱨᱮ᱾ ᱛᱩᱱᱩᱠᱷᱤᱭᱟᱹ ᱠᱚᱣᱟᱜ ᱟᱭ ᱩᱢᱟᱹᱱ ᱱᱩᱭ ᱯᱟᱹᱴᱷᱩᱣᱟᱹ ᱫᱚ ᱟᱯᱱᱮ ᱛᱮ ᱡᱤᱣᱤᱭ ᱱᱟᱥᱟᱣ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱨ ᱱᱟᱦᱟᱜ পশ্চিম বাংলা বিকাশের নতুন গাথা রচনা করছে। এই উদ্দেশ্যে মাননীয় প্রধানমন্ত্রী কর্তৃক বাঁকুড়া এবং পুরুলিয়াতে ভারত পেট্রোলিয়ামের 1950 কোটির সিটি গ্যাস ডিস্ট্রিবিউশন পরিযোজনার শিলান্যাস হচ্ছে, যার মাধ্যমে 5 লক্ষেরও বেশি বাড়ি, ব্যবসা এবং উদ্যোগের কাছে পাইপড ন্যাচারাল গ্যাস এবং 29টি সিএনজি স্টেশন থেকে ঊর্জা পৌঁছবে। পেট্রোলিয়াম ও প্রাকৃতিক গ্যাস মন্ত্রণালয় কর্তৃক জনস্বার্থে প্রচারিত। পশ্চিম বাংলা বিকাশের নতুন গাথা রচনা করছে। এই উদ্দেশ্যে মাননীয় প্রধানমন্ত্রী কর্তৃক বাঁকুড়া এবং পুরুলিয়াতে ভারত পেট্রোলিয়ামের 1950 কোটির সিটি গ্যাস ডিস্ট্রিবিউশন পরিযোজনার শিলান্যাস হচ্ছে, যার মাধ্যমে 5 লক্ষেরও বেশি বাড়ি, ব্যবসা এবং উদ্যোগের কাছে পাইপড ন্যাচারাল গ্যাস এবং 29টি সিএনজি স্টেশন থেকে ঊর্জা পৌঁছবে। পেট্রোলিয়াম ও প্রাকৃতিক গ্যাস মন্ত্রণালয় কর্তৃক জনস্বার্থে প্রচারিত। ᱱᱤᱛᱚᱜ ᱫᱚ ᱟᱸᱡᱚᱢ ᱛᱟᱵᱚᱱ ᱯᱮ ᱦᱚᱲ ᱥᱚᱢᱟᱡᱽ ᱨᱮᱭᱟᱜ ᱵᱤᱪᱟᱹᱨ ᱫᱷᱟᱨᱟ ᱟᱨ ᱱᱟᱦᱟᱜ ᱨᱮᱱ ᱥᱟᱱᱛᱟᱲ ᱠᱚ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱜᱟᱞᱢᱟᱨᱟᱣ ᱨᱮ ᱥᱮᱞᱮᱫ ᱟᱠᱟᱱᱟ ᱠᱚ ᱨᱟᱢᱫᱟᱥ ᱦᱮᱢᱵᱽᱨᱚᱢ, ᱡᱚᱢᱟᱫᱟᱨ ᱠᱤᱥᱠᱩ ᱟᱨ ᱥᱤᱛᱟᱹᱨᱟᱢ ᱵᱟᱥᱠᱮ᱾ ᱦᱚᱲ ᱥᱚᱢᱟᱡᱽ ᱨᱮᱭᱟᱜ ᱵᱤᱪᱟᱹᱨ ᱫᱷᱟᱨᱟ ᱟᱨ ᱱᱟᱦᱟᱜ ᱨᱮᱱ ᱥᱟᱱᱛᱟᱲ ᱠᱚ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱛᱮᱦᱮᱧ ᱫᱚ ᱫᱚᱥᱟᱨ ᱦᱟᱹᱴᱤᱧ ᱩᱪᱷᱟᱹᱱ ᱨᱮᱭᱟᱜ ᱱᱮᱰᱟ ᱢᱟᱦᱟ ᱠᱟᱱᱟ᱾ ᱟᱨ ᱱᱚᱣᱟ ᱫᱚᱥᱟᱨ ᱦᱟᱹᱴᱤᱧ ᱨᱮᱦᱚᱸ ᱱᱚᱰᱮ ᱥᱮᱴᱮᱨ ᱢᱮᱱᱟᱜ ᱟᱠᱟᱫ ᱠᱤᱱᱟ ᱵᱟᱨ ᱦᱚᱲ ᱯᱩᱨᱩᱫᱷᱩᱞ ᱢᱟᱱᱚᱛᱟᱱ ᱜᱚᱢᱠᱮ ᱠᱤᱱ᱾ ᱢᱤᱫ ᱫᱚ ᱠᱟᱱᱟᱭ ᱥᱟᱶᱛᱟ ᱜᱟᱹᱠᱷᱩᱲᱤᱭᱟᱹ ᱥᱩᱥᱟᱹᱨᱤᱭᱟᱹ ᱢᱟᱱᱚᱛᱟᱱ ᱨᱟᱵᱚᱱ ᱫᱟᱥ ᱦᱮᱢᱵᱨᱚᱢ ᱜᱚᱢᱠᱮ, ᱟᱨ ᱢᱤᱫ ᱫᱚ ᱠᱟᱱᱟᱭ ᱧᱩᱛᱩᱢᱟᱱ ᱜᱟᱭᱟᱱ ᱚᱱᱚᱞᱤᱭᱟᱹ ᱢᱟᱱᱚᱛᱟᱱ ᱡᱚᱢᱟᱫᱟᱨ ᱠᱤᱥᱠᱩ ᱜᱚᱢᱠᱮ᱾ ᱵᱟᱱᱟ ᱦᱚᱲ ᱜᱮ ᱫᱚᱥᱟᱨ ᱦᱟᱹᱴᱤᱧ ᱨᱮᱦᱚᱸ ᱢᱟ ᱡᱚᱦᱟᱨ᱾ ᱡᱚᱦᱟᱨ᱾ ᱯᱳᱭᱞᱳ ᱦᱟᱹᱴᱤᱧ ᱨᱮ ᱡᱟᱦᱟᱸ ᱜᱟᱞᱢᱟᱨᱟᱣ ᱦᱩᱭ ᱟᱠᱟᱱᱟ, ᱢᱮᱱᱫᱚ ᱟᱵᱚ ᱦᱚᱲ ᱥᱚᱢᱟᱡᱽ ᱨᱮᱭᱟᱜ ᱵᱤᱪᱟᱹᱨ ᱫᱷᱟᱨᱟ ᱯᱟᱹᱦᱤᱞ ᱚᱠᱟ ᱞᱮᱠᱟ ᱛᱟᱦᱮᱸ ᱠᱟᱱᱟ, ᱛᱤᱱᱟᱹᱜ ᱛᱷᱚᱠ ᱛᱮ ᱵᱤᱪᱟᱹᱨ ᱦᱚᱨᱟ ᱛᱟᱦᱮᱸ ᱠᱟᱱᱟ, ᱚᱠᱟ ᱞᱮᱠᱟᱱᱟᱜ ᱜᱟᱞᱢᱟᱨᱟᱣ ᱠᱚ ᱦᱩᱭᱩᱜ ᱛᱟᱦᱮᱸᱫ, ᱛᱤᱨᱞᱟᱹ ᱠᱚᱣᱟᱜ ᱥᱮᱱᱮᱞᱮᱫ ᱪᱮᱫ ᱞᱮᱠᱟ ᱛᱟᱦᱮᱸ ᱠᱟᱱᱟ᱾ ᱟᱨ ᱱᱤᱭᱟᱹ ᱦᱟᱹᱴᱤᱧ ᱨᱮᱫᱚ ᱵᱚᱱ ᱜᱟᱞᱢᱟᱨᱟᱣᱟ, ᱮᱛᱚᱦᱚᱵ ᱨᱮᱜᱮ ᱢᱟᱱᱚᱛᱟᱱ ᱨᱟᱵᱚᱱ ᱫᱟᱥ ᱦᱮᱢᱵᱨᱚᱢ ᱜᱚᱢᱠᱮ, ᱞᱟᱹᱭ ᱟᱵᱚᱱ ᱢᱮ, ᱱᱚᱜᱼᱚᱭ ᱡᱮ ᱟᱵᱚᱣᱟᱜ ᱥᱮᱫᱟᱭ ᱠᱷᱚᱱ ᱪᱚᱞ ᱟᱹᱜᱩ ᱟᱠᱟᱱ ᱵᱤᱪᱟᱹᱨ ᱫᱷᱟᱨᱟ, ᱱᱚᱣᱟ ᱵᱤᱪᱟᱹᱨ ᱟᱹᱨᱤ ᱨᱮ ᱥᱚᱨᱠᱟᱨ ᱯᱟᱦᱴᱟ ᱥᱮᱫ ᱠᱷᱚᱱ ᱛᱤᱱᱟᱹᱜ ᱜᱟᱱ ᱦᱮᱸᱥᱟᱹᱨᱤ ᱢᱮᱱᱟᱜ ᱟᱠᱟᱫᱟ ᱥᱮ ᱵᱟᱝᱟ? ᱱᱚᱣᱟ ᱵᱟᱠᱷᱨᱟ ᱛᱮ ᱞᱟᱹᱭ ᱞᱮᱠᱷᱟᱱ ᱜᱟᱱᱚᱜᱼᱟ, ᱥᱚᱨᱠᱟᱨ ᱫᱚ ᱟᱹᱭᱤᱱ ᱞᱮᱠᱟ ᱫᱚ ᱚᱱᱠᱟ ᱫᱚ ᱡᱷᱚᱛᱚ ᱨᱟᱡᱽᱡᱚ ᱨᱮᱫᱚ ᱚᱱᱠᱟ ᱥᱮ ᱡᱷᱚᱛᱚ ᱯᱚᱱᱚᱛ ᱨᱮᱫᱚ ᱚᱱᱠᱟ ᱫᱚ ᱵᱟᱹᱱᱩᱜᱼᱟ᱾ ᱥᱮ ᱡᱟᱦᱟᱸ ᱴᱚᱞᱟ ᱨᱮ ᱥᱮ ᱡᱟᱦᱟᱸ ᱡᱮᱞᱟ ᱠᱚᱨᱮ ᱢᱤᱫ ᱵᱟᱨ ᱢᱮᱱᱟᱜ ᱠᱚᱣᱟ, ᱚᱱᱟ ᱫᱚ ᱡᱟᱦᱟᱸ ᱴᱨᱮᱰᱤᱥᱚᱱᱟᱞ ᱟᱵᱚᱣᱟᱜ ᱟᱹᱱ ᱟᱹᱨᱤ ᱠᱚ ᱢᱮᱱᱟᱜᱼᱟ, ᱚᱱᱟ ᱠᱚ ᱞᱟᱹᱜᱩ ᱵᱟᱲᱟ ᱟᱠᱟᱫ ᱜᱮᱭᱟ᱾ ᱢᱮᱱᱠᱷᱟᱱ ᱰᱷᱮᱨ ᱜᱮ ᱡᱟᱭᱜᱟ ᱨᱮᱜᱮ ᱧᱮᱞᱚᱜᱼᱟ, ᱚᱱᱟ ᱠᱚᱫᱚ ᱚᱱᱠᱟᱱ ᱟᱹᱭᱤᱱ ᱠᱚᱫᱚ ᱵᱟᱝ ᱠᱚ ᱞᱟᱹᱜᱩᱭᱮᱫᱟ᱾ ᱡᱚᱛᱚ ᱜᱮ ᱮᱴᱟᱜ ᱥᱮᱫ ᱪᱟᱞᱟᱜ ᱠᱟᱱᱟ, ᱥᱮ ᱱᱮᱛᱟᱨᱟᱜ ᱥᱟᱱᱛᱟᱲ ᱫᱚ ᱵᱟᱝ ᱠᱟᱱᱟ ᱠᱚ, ᱩᱱᱠᱩᱣᱟᱜ ᱟᱹᱨᱤ ᱞᱮᱠᱟᱛᱮ ᱚᱱᱟ ᱠᱚ ᱠᱟᱹᱢᱤ ᱨᱮᱠᱚ ᱡᱚᱣᱟᱣ ᱤᱫᱤᱭᱮᱫᱟ᱾ ᱱᱚᱣᱟ ᱵᱟᱵᱚᱛ ᱛᱮ ᱢᱟᱱᱚᱛᱟᱱ ᱡᱚᱢᱟᱫᱟᱨ ᱠᱤᱥᱠᱩ ᱜᱚᱢᱠᱮ ᱡᱟᱦᱟᱸ ᱱᱚᱣᱟ ᱵᱟᱵᱚᱛ ᱛᱮ ᱠᱷᱟᱴᱚ ᱢᱟᱪᱷᱟ ᱛᱤᱧ ᱞᱟᱹᱭᱮᱫ ᱠᱟᱱᱟ ᱤᱧᱦᱚᱸ, ᱡᱮ ᱦᱚᱸᱜᱼᱚᱭ ᱡᱮ ᱟᱵᱚᱣᱟᱜ ᱵᱤᱪᱟᱹᱨ ᱫᱷᱟᱨᱟ ᱠᱚ ᱥᱮ ᱡᱟᱦᱟᱸ ᱵᱚᱱ ᱵᱤᱪᱟᱹᱨ ᱟᱪᱟᱨ ᱠᱮᱫᱟ ᱟᱛᱳ ᱨᱮ, ᱯᱩᱲᱥᱤ ᱨᱮ, ᱥᱮ ᱥᱚᱢᱟᱡᱽ ᱨᱮ, ᱟᱵᱚᱣᱟᱜ ᱡᱟᱦᱟᱸ ᱨᱟᱭ ᱠᱮᱫ ᱫᱚᱵᱚᱱ, ᱚᱱᱟ ᱫᱚ ᱥᱚᱨᱠᱟᱨ ᱫᱚ ᱢᱟᱱᱱᱚᱛᱟ ᱫᱚ ᱟᱵᱚ ᱫᱚ ᱚᱱᱠᱟ ᱫᱚ ᱵᱟᱭ ᱮᱢᱟ ᱵᱚᱱᱟ᱾ ᱩᱱᱤ ᱢᱮᱱᱫᱟ, "ᱟᱯᱮ ᱥᱟᱱᱛᱤ ᱛᱮ ᱛᱟᱦᱮᱱ ᱯᱮ᱾" ᱴᱷᱤᱠ ᱟᱪᱷᱮ, ᱟᱯᱮᱭᱟᱜ ᱠᱷᱟᱹᱯᱟᱹᱨᱤ ᱠᱚ ᱡᱮ ᱟᱯᱮ ᱛᱮᱯᱮ ᱢᱮᱴᱟᱣᱮᱫ ᱛᱟᱯᱮᱭᱟ, ᱟᱹᱰᱤ ᱱᱟᱯᱟᱭ ᱠᱟᱛᱷᱟ᱾ ᱵᱟᱥ, ᱩᱱᱤ ᱫᱚ ᱚᱱᱟ ᱦᱚᱸ ᱢᱟᱱᱮ ᱵᱟᱭ ᱪᱟᱞᱟᱜᱼᱟ ᱞᱟᱹᱞᱟᱹᱭ ᱦᱚᱸ, ᱩᱱᱤ ᱫᱚ ᱟᱡᱠᱟᱨ ᱢᱚᱛᱚ ᱛᱷᱤᱨ ᱛᱷᱟᱨ ᱜᱮ ᱛᱟᱦᱮᱱᱟᱭ᱾ ᱥᱟᱱᱛᱚ ᱫᱤᱥᱚᱢ ᱛᱟᱦᱮᱱ ᱠᱷᱟᱱ ᱜᱮ ᱦᱩᱭᱱᱟ᱾ ᱛᱚᱵᱮ ᱚᱱᱟ ᱤᱫᱤ ᱠᱟᱛᱮ ᱡᱚᱠᱷᱚᱱ ᱜᱮ ᱟᱨ ᱪᱮᱛᱟᱱ ᱥᱮᱫ ᱢᱟᱱᱮ ᱠᱷᱟᱹᱯᱟᱹᱨᱤᱜᱼᱟ, ᱠᱷᱟᱹᱯᱟᱹᱨᱤ ᱠᱚ ᱡᱮ ᱫᱟᱞ ᱜᱚᱯᱚᱡ ᱛᱟᱯᱟᱢ ᱦᱩᱭᱩᱜᱼᱟ, ᱩᱱ ᱫᱚ ᱠᱤᱱᱛᱩ ᱥᱚᱨᱠᱟᱨ ᱚᱸᱰᱮ ᱞᱟᱦᱟ ᱦᱮᱡ ᱛᱮ ᱡᱚᱛᱚᱭ, ᱟᱫᱚ ᱩᱱ ᱫᱚ ᱠᱳᱨᱴ ᱠᱟᱪᱷᱟᱹᱨᱤ ᱥᱮᱫ ᱯᱟᱨᱚᱢ ᱪᱟᱞᱟᱜᱼᱟ᱾ ᱟᱵᱚᱣᱟᱜ ᱡᱟᱦᱟᱸ ᱵᱤᱪᱟᱹᱨ ᱫᱷᱟᱨᱟ ᱢᱮᱱᱟᱜ ᱟᱠᱟᱫᱟ ᱥᱮ ᱵᱤᱪᱟᱹᱨ ᱠᱚ ᱢᱮᱱᱟᱜ ᱟᱠᱟᱫᱟ, ᱚᱱᱟ ᱱᱟᱭᱛᱮ ᱱᱟᱯᱟᱭ ᱛᱮ ᱦᱩᱭ ᱞᱮᱱᱠᱷᱟᱱ ᱫᱚ ᱵᱮᱥ ᱜᱮᱭᱟ᱾ ᱵᱮᱥ ᱜᱮᱭᱟ᱾ ᱟᱨ ᱵᱟᱝᱠᱷᱟᱱ ᱫᱚ ᱚᱱᱟ ᱡᱩᱫᱤ ᱮᱴᱟᱜ ᱥᱮᱫ ᱠᱟᱹᱭᱡᱟᱹ ᱠᱷᱟᱹᱯᱟᱹᱨᱤ ᱥᱮᱫ ᱪᱟᱞᱟᱜᱼᱟ, ᱩᱱ ᱫᱚ ᱥᱚᱨᱠᱟᱨ ᱯᱟᱦᱴᱟ ᱠᱷᱚᱱ ᱱᱚᱣᱟ ᱨᱮᱱᱟᱜ ᱚᱨᱥᱚᱝ ᱫᱚ ᱮᱴᱟᱜ ᱞᱮᱠᱟ ᱜᱮ ᱧᱮᱞ ᱧᱟᱢᱚᱜᱚᱜᱼᱟ᱾ ᱱᱚᱰᱮ ᱢᱟᱱᱚᱛᱟᱱ ᱨᱟᱢᱚᱱ ᱫᱟᱥ ᱦᱮᱢᱵᱨᱚᱢ ᱜᱚᱢᱠᱮ, ᱞᱟᱹᱭ ᱟᱵᱚᱱ ᱢᱮ ᱡᱮ ᱱᱚᱜᱼᱚᱭ ᱟᱵᱚᱣᱟᱜ ᱡᱟᱦᱟᱸ ᱵᱤᱪᱟᱹᱨ ᱟᱹᱨᱤ ᱢᱮᱱᱟᱜ ᱛᱟᱵᱚᱱᱟ, ᱧᱮᱞ ᱟᱠᱟᱱᱟ ᱱᱚᱣᱟ ᱨᱮᱫᱚ ᱰᱟᱸᱰᱚᱢ, ᱯᱷᱩᱨᱟᱹᱱ, ᱵᱟᱹᱰ ᱞᱮᱠᱟᱱ ᱥᱮ ᱟᱨᱦᱚᱸ ᱟᱹᱰᱤ ᱞᱮᱠᱟᱱ ᱵᱮᱯᱟᱨ ᱠᱚᱦᱚᱸ ᱱᱚᱣᱟ ᱵᱤᱪᱟᱹᱨ ᱫᱷᱟᱨᱟ ᱨᱮ ᱧᱮᱞ ᱟᱠᱟᱱᱟ᱾ ᱛᱚ ᱱᱚᱣᱟ ᱫᱚ ᱛᱤᱱᱟᱹᱜ ᱜᱟᱱ ᱵᱟᱹᱲᱤᱡᱟᱜ ᱠᱟᱱᱟ, ᱱᱚᱣᱟ ᱵᱟᱵᱚᱛ ᱠᱟᱹᱴᱤᱡ ᱞᱟᱹᱭ ᱟᱵᱚᱱ ᱢᱮ᱾ ᱱᱚᱣᱟ ᱵᱟᱠᱷᱨᱟ ᱛᱮ ᱞᱟᱹᱭ ᱞᱮᱠᱷᱟᱱ ᱫᱚ ᱦᱩᱭᱩᱜᱼᱟ, ᱥᱮᱫᱟᱭ ᱫᱚ ᱟᱹᱰᱤ ᱰᱷᱮᱨ ᱜᱮ ᱛᱟᱦᱮᱸ ᱠᱟᱱᱟ, ᱰᱟᱸᱰᱚᱢ ᱯᱷᱩᱨᱟᱹᱱ ᱛᱟᱦᱮᱸ ᱠᱟᱱᱟ᱾ ᱱᱮᱛᱟᱨ ᱫᱚ ᱚᱱᱠᱟ ᱫᱚ ᱵᱟᱝ ᱦᱩᱭᱩᱜ ᱠᱟᱱᱟ᱾ ᱱᱤᱛ ᱫᱚ ᱡᱟᱦᱟᱸᱭ ᱵᱟᱭ ᱵᱟᱛᱟᱣᱟ ᱠᱷᱟᱱ ᱜᱮ ᱛᱷᱟᱱᱟ ᱠᱚ ᱪᱟᱞᱟᱜ ᱠᱟᱱᱟ, ᱠᱳᱨᱴ ᱠᱚ ᱪᱟᱞᱟᱜ ᱠᱟᱱᱟ᱾ ᱟᱨ ᱟᱵᱚᱣᱟᱜ ᱫᱚ ᱯᱟᱹᱦᱤᱞ ᱫᱚ ᱰᱟᱸᱰᱚᱢ ᱫᱚ ᱵᱟᱝ ᱠᱚ ᱰᱟᱸᱰᱚᱢ ᱠᱟᱱᱟ, ᱛᱮᱦᱮᱧ ᱫᱚ ᱥᱩᱞᱟᱹᱭ ᱱᱟᱢᱟᱭ ᱦᱩᱭᱱᱟ, ᱱᱟᱭ ᱛᱮᱵᱚᱱ ᱠᱚᱨᱟᱣ ᱠᱮᱫᱟ, ᱱᱟᱯᱟᱭ ᱛᱮᱵᱚᱱ ᱦᱩᱭᱮᱱ ᱛᱟᱵᱚᱱᱟ᱾ ᱟᱫᱚ ᱚᱱᱮ ᱯᱟᱛᱲᱟ ᱩᱴᱷᱟᱹᱣ ᱞᱮᱠᱟ ᱡᱚᱢ ᱧᱩ ᱠᱮᱫ ᱠᱚᱣᱟ ᱠᱚ, ᱥᱩᱞᱟᱹᱭ ᱱᱟᱢᱟᱭ ᱛᱮ ᱦᱩᱭᱱᱟ, ᱜᱚᱰ ᱡᱚᱦᱟᱨ ᱛᱚ ᱦᱩᱭᱩᱜ ᱠᱟᱱ ᱜᱮᱭᱟ᱾ ᱚᱱᱟ ᱥᱟᱶᱛᱮ ᱩᱱᱤ ᱠᱚ ᱢᱮᱛᱟᱭ ᱠᱟᱱᱟ, ᱱᱚᱜᱼᱚ ᱱᱚᱣᱟ ᱛᱮ ᱛᱟᱦᱚᱞᱮ ᱱᱩᱠᱩ ᱫᱤᱥᱚᱢ ᱦᱚᱲ ᱯᱮᱲᱟ ᱜᱚᱫ ᱠᱟᱠᱚ ᱢᱮ᱾ ᱚᱠᱟ ᱨᱮᱫᱚ ᱡᱩᱫᱤ ᱠᱩᱲᱤ ᱜᱤᱫᱽᱨᱟᱹ ᱠᱚᱲᱟ ᱜᱤᱫᱽᱨᱟᱹᱣᱟᱜ ᱵᱮᱯᱟᱨ ᱢᱮᱱᱟᱜ ᱠᱷᱟᱱ ᱫᱚ ᱜᱩᱱᱟ ᱠᱚ ᱮᱢ ᱦᱚᱛᱮᱡ ᱠᱟᱱᱟ, ᱟᱢ ᱫᱚ ᱠᱩᱲᱤ ᱜᱤᱫᱽᱨᱟᱹ ᱞᱟᱭᱤᱯᱷ ᱮᱢ ᱪᱟᱵᱟ ᱠᱮᱫ ᱛᱟᱭᱟ, ᱵᱟ ᱡᱟᱶᱟᱭ ᱠᱚᱲᱟ ᱠᱷᱟᱱᱮᱢ ᱱᱚᱝᱠᱟ ᱠᱮᱫᱮᱭᱟ, ᱛᱟᱦᱚᱞᱮ ᱩᱱᱤ ᱡᱟᱶᱟᱭ ᱜᱤᱫᱽᱨᱟᱹ ᱥᱮ ᱠᱚᱲᱟ ᱜᱤᱫᱽᱨᱟᱹ ᱵᱟᱹᱦᱩ ᱟᱭ ᱢᱮ, ᱵᱟᱯᱞᱟ ᱞᱟᱹᱜᱤᱫ ᱛᱮ ᱠᱷᱚᱨᱚᱪ ᱠᱷᱚᱨᱪᱟ ᱮᱢ ᱠᱟᱛᱟᱭ ᱢᱮ, ᱠᱮᱥ ᱮᱢ ᱮᱢᱟᱭᱟ ᱥᱮ ᱵᱟᱯᱞᱟ ᱞᱟᱹᱜᱤᱫ ᱡᱟ ᱠᱷᱚᱨᱪᱟ ᱦᱩᱭᱩᱜᱼᱟ ᱚᱱᱟᱢ ᱮᱢᱟᱭ, ᱱᱚᱝᱠᱟ ᱛᱮ ᱥᱩᱞᱟᱹᱭ ᱱᱟᱢᱟ ᱠᱟᱛᱮ ᱪᱟᱞᱟᱜ ᱠᱟᱱᱟ᱾ ᱮᱱᱛᱮ ᱨᱮᱦᱚᱸ ᱞᱟᱹᱭ ᱜᱟᱱᱚᱜᱼᱟ, ᱱᱚᱣᱟ ᱨᱮᱱᱟᱜ ᱴᱨᱮᱰᱤᱥᱚᱱ ᱫᱚ, ᱢᱟᱱᱮ ᱤᱭᱟᱹ ᱫᱚ, ᱦᱚᱨᱟ ᱫᱚ ᱟᱵᱚ ᱠᱷᱚᱱ ᱫᱚ ᱠᱟᱹᱴᱤᱡ ᱪᱮᱫ ᱪᱚᱝ ᱮᱴᱟᱜ ᱥᱮᱫ ᱪᱟᱞᱟᱜ ᱠᱟᱱᱟ᱾ ᱡᱟᱦᱟᱸ ᱵᱚᱱ ᱥᱤᱠᱠᱷᱤᱛᱚ ᱟᱠᱟᱱᱟ, ᱫᱤᱠᱩ ᱛᱟᱞᱟ ᱵᱚᱱ ᱛᱟᱦᱮᱱ ᱠᱟᱱᱟ, ᱡᱷᱚᱛᱚ ᱜᱮ ᱪᱮᱫ ᱪᱚᱝ ᱫᱤᱠᱩ ᱞᱮᱠᱟ ᱛᱮᱵᱚᱱ ᱪᱟᱞᱟᱣ ᱵᱚᱱ ᱪᱮᱥᱴᱟᱭᱮᱫᱟ᱾ ᱡᱮᱢᱚᱱ ᱚᱱᱟ ᱨᱮᱱᱟᱜ ᱫᱚ ᱵᱟᱹᱲᱤᱡ ᱚᱨᱥᱚᱝ ᱫᱚ ᱠᱟᱹᱴᱤᱡ ᱠᱟᱹᱴᱤᱡ ᱯᱟᱲᱟᱜ ᱠᱟᱱ ᱜᱮᱭᱟ᱾ ᱱᱚᱣᱟ ᱵᱟᱵᱚᱛ ᱡᱚᱢᱟᱫᱮᱵ ᱜᱚᱢᱠᱮ ᱡᱟᱦᱟᱱᱟᱜ ᱮᱢ ᱞᱟᱹᱭᱟ? ᱱᱚᱜᱼᱚᱭ ᱡᱮ ᱟᱵᱚᱣᱟᱜ ᱵᱤᱪᱟᱹᱨ ᱟᱹᱨᱤ ᱨᱮ ᱱᱚᱣᱟ ᱯᱷᱩᱨᱟᱹᱱ ᱠᱚ ᱥᱮ ᱵᱟᱹᱰ ᱞᱮᱠᱟᱱ, ᱰᱟᱸᱰᱚᱢ ᱞᱮᱠᱟᱱ ᱵᱮᱯᱟᱨ ᱠᱚᱦᱚᱸ ᱛᱟᱦᱮᱸ ᱠᱟᱱᱟ, ᱱᱚᱣᱟ ᱛᱮ ᱛᱤᱱᱟᱹᱜ ᱜᱟᱱ ᱵᱟᱹᱲᱤᱡ ᱚᱨᱥᱚᱝ ᱮ ᱜᱤᱰᱤ ᱟᱠᱟᱫᱟ? ᱟᱫᱚ ᱱᱚᱣᱟ ᱯᱷᱩᱨᱟᱹᱱ ᱰᱟᱸᱰᱚᱢ ᱡᱟᱦᱟᱸ ᱛᱟᱦᱮᱸ ᱠᱟᱱᱟ, ᱚᱱᱟ ᱫᱚ ᱥᱮᱫᱟᱭ ᱫᱚ ᱛᱟᱦᱮᱸ ᱠᱟᱱ ᱜᱮᱭᱟ, ᱵᱟᱝ ᱫᱚ ᱵᱟᱝ᱾ ᱟᱫᱚ ᱚᱱᱟ ᱫᱚ ᱟᱵᱚᱣᱟᱜ ᱫᱚ ᱞᱤᱢᱤᱴᱮᱥᱚᱱ ᱪᱮᱛᱟᱱ ᱨᱮ᱾ ᱟᱪᱪᱷᱟ᱾ ᱮᱢᱚᱱ ᱠᱚ ᱯᱷᱩᱨᱟᱹᱱ ᱠᱚᱣᱟ ᱡᱟᱛᱮ ᱠᱚᱨᱮ ᱩᱱᱤ ᱦᱚᱸᱭ ᱚᱱᱟ ᱠᱷᱚᱱ ᱩᱫᱽᱫᱷᱟᱹᱨ ᱫᱟᱲᱮᱭᱟᱜ ᱞᱮᱠᱟᱱᱟᱜ᱾ ᱦᱮᱸ, ᱟᱫᱚ ᱚᱱᱠᱟ ᱞᱮᱠᱟᱜᱮ ᱥᱟᱫᱷᱟᱨᱚᱱᱛᱚ ᱧᱮᱞ ᱟᱠᱟᱱᱟ᱾ ᱛᱚᱵᱮ ᱱᱤᱛ ᱡᱮᱦᱮᱛᱩ ᱟᱫᱚ ᱩᱱ ᱫᱷᱟᱹᱨᱤᱡ ᱵᱟᱠᱚ ᱞᱟᱦᱟᱜ ᱠᱟᱱᱟ, ᱟᱫᱚ ᱚᱱᱟ ᱯᱷᱩᱨᱟᱹᱱ ᱠᱚᱫᱚ ᱵᱟᱹᱱᱩᱜ ᱞᱮᱠᱟᱜᱮ ᱞᱟᱹᱭ ᱜᱟᱱᱚᱜᱼᱟ᱾ ᱦᱮᱸ, ᱛᱚᱵᱮ ᱟᱫᱚ ᱡᱮᱢᱚᱱ ᱟᱛᱳ ᱠᱚᱨᱮ ᱫᱚ ᱧᱮᱞ ᱟᱠᱟᱱᱟ, ᱵᱟᱱᱟᱨ ᱯᱟᱦᱴᱟ ᱜᱮ ᱡᱚᱠᱷᱚᱱ ᱠᱤᱱ ᱠᱷᱟᱹᱯᱟᱹᱨᱤᱭᱮᱱᱟ, ᱢᱤᱢᱟᱝᱥᱟᱭᱮᱫ ᱠᱤᱱᱟ ᱠᱚ, ᱢᱤᱢᱟᱝᱥᱟᱭᱮᱱᱟ ᱠᱤᱱ, ᱩᱱ ᱫᱚ ᱟᱫᱚ ᱚᱱᱟ ᱫᱚ ᱯᱷᱩᱨᱟᱹᱱ ᱫᱚ ᱴᱷᱤᱠ ᱵᱟᱠᱚ ᱢᱮᱛᱟᱜᱼᱟ᱾ ᱟᱞᱮ ᱫᱩᱲᱩᱵ ᱟᱠᱟᱱᱟᱞᱮ, ᱫᱮ ᱟᱞᱮ ᱵᱮᱨᱮᱫ ᱞᱮᱵᱤᱱ᱾ ᱟᱨ ᱱᱚᱣᱟ ᱫᱚ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱫᱟ ᱵᱟᱱᱟ ᱦᱚᱲ ᱜᱮ, ᱡᱮ ᱱᱚᱣᱟ ᱠᱚ ᱵᱟᱹᱭ ᱵᱟᱹᱭ ᱛᱮ ᱠᱚᱢ ᱦᱮᱡ ᱟᱠᱟᱱᱟ᱾ ᱢᱟᱱᱚᱛᱟᱱ ᱨᱟᱢᱚᱱ ᱫᱟᱥ ᱦᱮᱢᱵᱨᱚᱢ ᱜᱚᱢᱠᱮ, ᱱᱚᱰᱮ ᱞᱟᱹᱭ ᱟᱵᱚᱱ ᱢᱮ ᱡᱮ ᱱᱤᱛᱚᱜ ᱠᱟᱱ ᱚᱠᱛᱮ, ᱢᱮᱱᱫᱚ ᱱᱚᱜᱼᱚᱭ ᱥᱚᱥᱱᱚᱜ ᱥᱮᱫ ᱟᱵᱚ ᱥᱟᱶᱛᱟ ᱞᱟᱦᱟ ᱤᱫᱤᱜ ᱠᱟᱱᱟ᱾ ᱟᱫᱚ ᱱᱚᱰᱮ ᱟᱵᱚᱣᱟᱜ ᱡᱟᱦᱟᱸ ᱢᱟᱨᱮ ᱵᱤᱪᱟᱹᱨ ᱟᱹᱨᱤ ᱱᱟᱦᱟᱜ ᱥᱟᱱᱛᱟᱲ ᱦᱚᱲ ᱦᱚᱯᱚᱱ ᱛᱤᱱᱟᱹᱜ ᱠᱚ ᱟᱯᱱᱟᱨ ᱮᱫᱟ ᱥᱮ ᱵᱟᱝᱟ? ᱥᱮᱫᱟᱭ ᱫᱚ ᱥᱮᱫᱟᱭ ᱞᱮᱠᱟ, ᱛᱚᱵᱮ ᱢᱚᱱᱮ ᱦᱩᱭᱩᱜ ᱠᱟᱱᱟ ᱟᱹᱰᱤ, ᱞᱟᱹᱭ ᱞᱮᱠᱷᱟᱱ ᱫᱚ ᱯᱟᱹᱦᱤᱞᱟᱜ ᱤᱭᱟᱹ ᱫᱚ ᱱᱟᱯᱟᱭ ᱜᱮ ᱛᱟᱦᱮᱸ ᱠᱟᱱᱟ, ᱢᱟᱱᱟᱣ ᱵᱟᱛᱟᱣ ᱞᱮᱠᱟᱱᱟᱜ ᱠᱟᱱᱟ᱾ ᱮᱵᱚᱝ ᱢᱟᱱᱮ ᱱᱚᱝᱠᱟ ᱧᱮᱞ ᱟᱠᱟᱱᱟ ᱡᱮ ᱟᱛᱳ ᱨᱮ ᱵᱟᱨ ᱦᱚᱲ ᱠᱤᱱ ᱠᱷᱟᱹᱯᱟᱹᱨᱤᱭᱮᱱᱟ ᱠᱤᱱ, ᱫᱟᱞ ᱫᱟᱞ ᱫᱷᱟᱹᱵᱤᱡ ᱦᱩᱭᱮᱱᱟ᱾ ᱢᱟᱹᱡᱷᱤ ᱵᱟᱵᱟ ᱫᱩᱲᱩᱵ ᱠᱮᱫ ᱠᱚᱣᱟᱭ, ᱜᱟᱞᱢᱟᱨᱟᱣ ᱦᱩᱭᱱᱟ, ᱜᱚᱸᱰ ᱮᱱᱟ ᱠᱤᱱ, ᱡᱚᱦᱟᱨ ᱮᱱᱟ ᱠᱤᱱ, ᱡᱟᱨ ᱡᱮᱨ ᱠᱚ ᱱᱟᱯᱟᱭ ᱠᱟᱛᱷᱟ ᱠᱟᱱᱟ᱾ ᱮᱛᱚ ᱥᱚᱦᱚᱡ ᱛᱮᱠᱚ, ᱢᱮᱱᱠᱷᱟᱱ ᱱᱮᱛᱟᱨᱟᱜ ᱫᱚ ᱠᱟᱹᱴᱤᱡ ᱨᱮ ᱡᱷᱚᱛᱚ ᱜᱮ ᱟᱹᱠᱤᱞ ᱦᱩᱫᱤᱥ ᱫᱚ ᱵᱚᱞᱚ ᱟᱠᱟᱱ, ᱥᱚᱨᱠᱟᱨᱤ ᱟᱭᱤᱱ ᱦᱚᱸᱠᱚ ᱵᱩᱡᱟ᱾ ᱟᱫᱚ ᱠᱩᱥᱤᱜ ᱠᱟᱱ ᱨᱮᱦᱚᱸ ᱠᱚ, ᱩᱱᱟᱹᱜ ᱠᱩᱥᱤ ᱵᱟᱝ ᱠᱟᱱᱟ, ᱛᱚᱵᱮ ᱠᱩᱥᱤᱜ ᱠᱟᱱ ᱜᱮᱭᱟ ᱠᱚ᱾ ᱚᱱᱟ ᱨᱮᱱᱟᱜ ᱟᱹᱰᱤ ᱠᱟᱨᱚᱱ ᱢᱮᱱᱟᱜᱼᱟ᱾ ᱱᱤᱛᱚᱜ ᱩᱱᱟᱹᱜ ᱡᱷᱟᱢᱮᱞᱟ, ᱯᱟᱹᱦᱤᱞ ᱫᱚ ᱠᱟᱛᱷᱟᱭ ᱠᱟᱛᱷᱟ ᱠᱷᱟᱹᱯᱟᱹᱨᱤ ᱛᱟᱦᱮᱸ, ᱱᱮᱛᱟᱨ ᱫᱚ ᱚᱱᱟ ᱫᱚ ᱵᱟᱹᱱᱩᱜᱼᱟ᱾ ᱚᱱᱟ ᱠᱚᱫᱚ ᱪᱟᱵᱟ ᱩᱛᱟᱹᱨ ᱟᱠᱟᱱ ᱛᱟᱵᱚᱱᱟ᱾ ᱟᱨ ᱯᱟᱹᱦᱤᱞ ᱡᱟᱦᱟᱸ ᱠᱚ ᱥᱤᱥᱴᱮᱢ ᱠᱚ ᱛᱟᱦᱮᱸ ᱠᱟᱱᱟ, ᱱᱚᱣᱟ ᱞᱟᱹᱜᱤᱫ ᱛᱮ ᱚᱱᱟ ᱞᱟᱹᱭ ᱞᱟᱹᱭ ᱛᱮ ᱵᱟᱹᱧ ᱞᱟᱹᱭᱮᱫ ᱛᱟᱦᱮᱸᱫ, ᱤᱧ ᱢᱤᱫᱴᱮᱱ ᱤᱧ ᱞᱟᱹᱭᱮᱫ ᱛᱟᱦᱮᱸᱱᱟ ᱱᱚᱣᱟ, ᱡᱮ ᱵᱟᱝ ᱜᱮ ᱨᱮᱵᱮᱱᱟᱭ, ᱱᱩᱱᱟᱹᱜ ᱛᱷᱚᱠ ᱢᱮᱱᱟᱜᱼᱟ, ᱱᱩᱱᱟᱹᱜ ᱛᱷᱚᱠ ᱨᱮᱠᱚ ᱵᱤᱪᱟᱹᱨ ᱨᱮᱠᱚ ᱧᱮᱞᱮ ᱠᱟᱱᱟ, ᱱᱩᱭ ᱜᱮ ᱱᱚᱣᱟ ᱨᱤᱱᱤᱡ ᱤᱭᱟᱹ ᱠᱟᱱᱟᱭ, ᱫᱳᱥᱤ ᱠᱟᱱᱟᱭ᱾ ᱩᱱᱤ ᱫᱳᱥᱤ ᱠᱟᱹᱴᱩᱵ ᱛᱮᱠᱚ ᱵᱟᱪᱷᱟᱣ ᱟᱠᱟᱱ ᱨᱮᱦᱚᱸ ᱩᱱᱤ ᱫᱚ ᱵᱟᱭ ᱵᱟᱛᱟᱣ ᱮᱫᱟ᱾ ᱩᱱᱠᱷᱟᱱ ᱠᱚ ᱮᱠᱵᱟᱨᱮ ᱮᱴᱟᱜ ᱨᱚᱠᱚᱢ᱾ ᱟᱢ ᱡᱩᱫᱤ ᱱᱚᱝᱠᱟ ᱵᱟᱢ ᱵᱟᱛᱟᱣᱟ, ᱟᱢ ᱫᱚ ᱩᱱ ᱫᱚ ᱵᱤᱴ ᱞᱟᱦᱟᱨᱮ ᱤᱫᱤ ᱢᱮᱭᱟ᱾ ᱵᱟᱨᱚᱱ ᱢᱟᱨᱟᱝ ᱵᱮᱯᱟᱨ ᱠᱟᱱᱟ᱾ ᱚᱱᱟ ᱥᱮᱫᱟᱭ ᱫᱚ ᱫᱚᱢᱮ ᱠᱚ ᱵᱚᱛᱚᱨᱟᱜ ᱛᱟᱦᱮᱸᱫ, ᱡᱮ ᱟᱛᱳ ᱫᱚ ᱛᱟᱦᱮᱱ ᱨᱮᱦᱚᱸ ᱟᱢᱟᱜ ᱯᱩᱠᱷᱨᱤ ᱨᱮ ᱵᱟᱭ ᱛᱩᱯᱩ ᱦᱚᱪᱚ ᱟᱢᱟ, ᱥᱮ ᱠᱩᱧ ᱨᱮ ᱫᱟᱜ ᱵᱟᱭ ᱞᱩ ᱦᱚᱪᱚ ᱟᱢᱟ, ᱚᱠᱟᱨᱮᱢ ᱪᱟᱞᱟᱜᱼᱟ? ᱟᱹᱰᱤ ᱢᱟ ᱠᱚ ᱵᱚᱛᱚᱨᱟᱜ ᱛᱟᱦᱮᱸᱫ᱾ ᱚᱱᱟᱛᱮ ᱩᱱᱟᱹᱜ ᱡᱟᱹᱱᱤᱡ ᱠᱷᱟᱱ ᱚᱱᱟᱛᱮ ᱚᱱᱟ ᱤᱭᱟᱹ ᱫᱚ ᱱᱚᱰᱮ ᱠᱚ ᱛᱮᱭᱟᱨ ᱛᱚᱞ ᱫᱚᱦᱚ ᱞᱮᱫᱟ, ᱢᱮᱱᱠᱷᱟᱱ ᱱᱮᱛᱟᱨ ᱫᱚ ᱵᱟᱹᱱᱩᱜᱼᱟ᱾ ᱞᱟᱹᱭ ᱨᱮᱜᱮ ᱢᱮᱱᱟᱜᱼᱟ, ᱢᱮᱱᱠᱷᱟᱱ ᱱᱮᱛᱟᱨ ᱫᱚ ᱚᱱᱠᱟᱱ ᱞᱟᱹᱠᱛᱤ ᱫᱚ ᱵᱟᱝ ᱯᱟᱲᱟᱣ ᱠᱟᱱᱟ, ᱵᱟᱝ ᱦᱩᱭᱩᱜ ᱠᱟᱱᱟ᱾ ᱯᱟᱹᱦᱤᱞ ᱫᱚ ᱛᱟᱦᱮᱸ ᱯᱟᱹᱦᱤᱞ ᱫᱚ ᱛᱟᱦᱮᱸ ᱠᱟᱱ ᱜᱮᱭᱟ᱾ ᱦᱳᱭ, ᱱᱚᱰᱮ ᱡᱚᱢᱟᱫᱟᱨ ᱠᱤᱥᱠᱩ ᱜᱚᱢᱠᱮ, ᱱᱚᱰᱮ ᱞᱟᱹᱭ ᱟᱵᱚᱱ ᱢᱮ ᱡᱮ ᱱᱚᱜᱼᱚᱭ ᱡᱮ ᱥᱟᱱᱛᱟᱲ ᱦᱚᱲ ᱦᱚᱯᱚᱱ ᱠᱚ ᱡᱚᱛᱷᱟᱛ ᱵᱤᱪᱟᱹᱨ ᱧᱟᱢ ᱞᱟᱹᱜᱤᱫ ᱛᱤᱱᱟᱹᱜ ᱱᱚᱣᱟ ᱟᱵᱚᱣᱟᱜ ᱡᱟᱦᱟᱸ ᱪᱚᱞ ᱦᱮᱡ ᱟᱠᱟᱱ ᱱᱚᱣᱟ ᱵᱤᱪᱟᱹᱨ ᱫᱷᱟᱨᱟ ᱨᱮ ᱛᱤᱱᱟᱹᱜ ᱠᱚ ᱥᱮᱱᱚᱜ ᱠᱟᱱᱟ ᱱᱮᱛᱟᱨ? ᱱᱤᱛ ᱦᱚᱸ ᱵᱟᱠᱚ ᱪᱟᱞᱟᱜ ᱠᱟᱱᱟ, ᱚᱱᱠᱟ ᱫᱚ ᱵᱟᱝ ᱠᱟᱱᱟ᱾ ᱪᱮᱫᱟᱜ ᱵᱟᱝᱢᱟ ᱟᱵᱚᱣᱟᱜ ᱵᱤᱪᱟᱹᱨ ᱫᱷᱟᱨᱟ ᱨᱮᱫᱚ ᱡᱷᱚᱛᱚ ᱦᱚᱲ ᱜᱮ ᱡᱮ ᱪᱮᱫ ᱞᱮᱠᱟ ᱠᱟᱛᱮ ᱠᱚ ᱥᱚᱢᱟᱫᱷᱟᱱᱟ, ᱚᱱᱟ ᱧᱮᱞ ᱥᱟᱸᱜᱮ ᱫᱚᱠᱚ ᱥᱮᱞᱮᱫᱚᱜ ᱠᱟᱱ ᱜᱮᱭᱟ᱾ ᱯᱟᱹᱦᱤᱞ ᱡᱮᱞᱮᱠᱟ ᱛᱟᱦᱮᱸ ᱠᱟᱱᱟ, ᱚᱱᱠᱟ ᱵᱟᱝ ᱨᱮᱦᱚᱸ, ᱢᱮᱱᱠᱷᱟᱱ ᱮᱠᱟᱞ ᱛᱮ ᱡᱮ ᱪᱟᱵᱟ ᱩᱛᱟᱹᱨ ᱠᱟᱱᱟ, ᱚᱱᱠᱟ ᱫᱚ ᱵᱟᱝ᱾ ᱪᱟᱞᱟᱜ ᱠᱟᱱ ᱜᱮᱭᱟ᱾ ᱱᱚᱣᱟ ᱵᱤᱪᱟᱹᱨ ᱫᱷᱟᱨᱟ ᱫᱚ ᱯᱟᱹᱦᱤᱞ ᱡᱮᱞᱮᱠᱟ ᱥᱮᱫᱟᱭ ᱠᱷᱚᱱ ᱪᱚᱞ ᱦᱮᱡ ᱟᱠᱟᱱᱟ, ᱱᱮᱛᱟᱨ ᱦᱚᱸ ᱚᱱᱠᱟ ᱫᱚ ᱪᱚᱞ ᱟᱠᱟᱭ ᱜᱮ ᱛᱟᱦᱮᱱᱟ᱾ ᱟᱨ ᱛᱟᱭᱚᱢ ᱫᱟᱨᱟᱢ ᱟᱨᱚ ᱪᱮᱫ ᱪᱤᱠᱟᱹ ᱠᱟᱱᱟ, ᱥᱮᱫᱟᱭᱟᱜ ᱡᱟᱦᱟᱸ ᱵᱤᱪᱟᱹᱨ, ᱚᱱᱟ ᱠᱷᱚᱱ ᱱᱤᱛᱚᱜ ᱡᱮᱦᱮᱛᱩ ᱟᱵᱚᱣᱟᱜ ᱡᱩᱜᱽ ᱯᱟᱞᱴᱟᱣ ᱦᱮᱡ ᱟᱠᱟᱱᱟ, ᱯᱚᱨᱤᱵᱚᱨᱛᱚᱱ ᱟᱠᱟᱱᱟ, ᱟᱫᱷᱩᱱᱤᱠ ᱟᱠᱟᱱᱟ᱾ ᱟᱫᱷᱩᱱᱤᱠ ᱵᱚᱞᱛᱮ ᱱᱤᱛᱚᱜ ᱪᱮᱫ ᱟᱵᱚᱨᱮᱱ ᱵᱷᱟᱜᱮ ᱵᱷᱟᱜᱮ ᱥᱤᱠᱠᱷᱤᱛᱚ ᱠᱚ ᱩᱰᱩᱝ ᱠᱟᱱᱟ, ᱰᱟᱠᱛᱟᱨ ᱤᱧᱡᱤᱱᱤᱭᱟᱨ ᱠᱚ ᱩᱰᱩᱝ ᱠᱟᱱᱟ, ᱩᱱᱠᱩ ᱴᱷᱮᱱ ᱫᱚ ᱟᱨᱦᱚᱸ ᱵᱟᱹᱠᱤ ᱵᱤᱪᱟᱹᱨ ᱧᱟᱢᱚᱜᱼᱟ᱾ ᱠᱟᱡᱮᱭ ᱩᱱᱠᱩ ᱱᱤᱛᱚᱜ ᱫᱚᱠᱚ ᱠᱚᱱᱴᱨᱳᱞᱟ, ᱮᱭ ᱵᱟᱹᱵᱩ ᱱᱚᱣᱟ ᱫᱚ ᱵᱟᱹᱲᱤᱡ ᱯᱮ ᱞᱟᱹᱭᱫᱟ, ᱩᱱᱤ ᱩᱫᱟᱦᱚᱨᱚᱱ ᱮᱢ ᱠᱟᱛᱮ ᱩᱱᱤ ᱵᱩᱡᱷᱟᱹᱣ ᱠᱚᱣᱟᱭ᱾ ᱟᱫᱚ ᱚᱱᱟ ᱞᱮᱠᱟᱛᱮ ᱚᱱᱟ ᱨᱮᱱᱟᱜ ᱠᱟᱹᱴᱤᱡ ᱡᱟᱦᱟᱸ ᱠᱚ ᱢᱮᱛᱟᱜ ᱠᱟᱱᱟ ᱠᱟᱹᱴᱤᱡ ᱥᱟᱯᱷᱟ ᱧᱚᱜ ᱠᱟᱱᱟ ᱟᱨᱦᱚᱸ᱾ ᱚᱱᱟ ᱥᱟᱢᱴᱟᱣ ᱥᱟᱺᱦᱤᱡ ᱡᱟᱛᱮ ᱮᱴᱟᱜ ᱥᱮᱫ ᱟᱞᱚᱭ ᱪᱟᱞᱟᱜ ᱢᱟᱭ, ᱵᱟᱹᱲᱤᱡ ᱥᱮᱫ ᱚᱱᱟ ᱵᱤᱪᱟᱹᱨ ᱫᱷᱟᱨᱟ ᱟᱞᱚ ᱪᱟᱞᱟᱜ ᱢᱟ, ᱚᱱᱛᱮ ᱜᱮ ᱵᱮᱥᱤ ᱠᱚ ᱨᱚᱲᱟ᱾ ᱟᱨᱦᱚᱸ ᱱᱚᱣᱟ ᱵᱤᱪᱟᱹᱨ ᱫᱷᱟᱨᱟ ᱚᱠᱟ ᱞᱮᱠᱟᱛᱮ ᱛᱚᱨᱟᱣ ᱨᱟᱠᱟᱵ ᱜᱟᱱᱚᱜᱼᱟ, ᱱᱚᱣᱟ ᱠᱩᱨᱩᱢᱩᱴᱩ ᱯᱟᱥᱮᱡ ᱞᱟᱹᱠᱛᱤᱜ ᱠᱟᱱᱟ ᱟᱨᱦᱚᱸ ᱡᱟᱹᱥᱛᱤ ᱠᱟᱭᱛᱮ᱾ ᱚᱠᱟ ᱞᱮᱠᱟᱛᱮ ᱱᱚᱣᱟ ᱵᱤᱪᱟᱹᱨ ᱫᱷᱟᱨᱟ ᱟᱨᱦᱚᱸ ᱪᱮᱛᱟᱱ ᱫᱷᱟᱯ ᱨᱮ, ᱢᱟᱱᱮ, ᱵᱷᱟᱜᱮ ᱥᱟᱯᱷᱟ ᱥᱟᱹᱯᱷᱤ ᱨᱮ ᱦᱤᱡᱩᱜᱼᱟ ᱟᱨᱠᱤ᱾ ᱦᱮᱸ, ᱥᱮᱫᱟᱭ ᱫᱚ ᱦᱚᱭᱛᱳ ᱪᱮᱫ ᱤᱧ ᱞᱟᱹᱭ, ᱯᱟᱹᱦᱤᱞ ᱫᱚ ᱟᱵᱚ ᱫᱚ ᱥᱟᱹᱨᱤ ᱠᱟᱛᱷᱟ ᱞᱟᱹᱭ ᱛᱮᱫᱚ ᱪᱮᱫ, ᱚᱞᱚᱜ ᱯᱟᱲᱦᱟᱣ ᱠᱚᱫᱚ ᱵᱟᱠᱚ ᱵᱟᱲᱟᱭ ᱛᱟᱦᱮᱱ ᱛᱟᱵᱚᱱ ᱛᱟᱦᱮᱸᱫ᱾ ᱩᱱ ᱫᱚ ᱵᱟᱠᱚ ᱛᱟᱦᱮᱸ ᱠᱟᱱᱟ᱾ ᱱᱮᱜᱼᱮ ᱫᱚ ᱛᱤᱥ ᱠᱷᱚᱱ ᱵᱚᱱ ᱥᱮᱬᱟ ᱠᱮᱫᱟ ᱚᱞᱚᱜ ᱯᱟᱲᱦᱟᱣ, ᱟᱵᱚ ᱫᱚ ᱚᱱᱛᱚᱛᱚ, ᱦᱮᱸ, ᱮᱴᱟᱜ ᱠᱚᱫᱚ ᱠᱚ ᱥᱮᱬᱟ ᱟᱠᱟᱫ ᱨᱮᱦᱚᱸ ᱟᱵᱚ ᱦᱚᱲ ᱫᱚ ᱩᱱᱫᱤᱱ ᱫᱚ ᱵᱟᱵᱚᱱ ᱥᱮᱬᱟ ᱟᱠᱟᱫᱟ᱾ ᱛᱟᱦᱚᱞᱮ ᱱᱤᱛᱚᱜ ᱫᱚ ᱱᱩᱠᱩ ᱫᱚ ᱥᱤᱠᱠᱷᱤᱛᱚ, ᱱᱩᱠᱩᱣᱟᱜ ᱵᱚᱦᱚᱜ ᱠᱷᱚᱱ ᱫᱚ ᱵᱷᱟᱜᱮ ᱵᱤᱪᱟᱹᱨ ᱫᱷᱟᱨᱟ ᱜᱮ ᱦᱤᱡᱩᱜ ᱠᱟᱱᱟ᱾ ᱠᱟᱡᱮ ᱞᱟᱹᱭ ᱜᱟᱱᱚᱜᱼᱟ, ᱱᱤᱛᱚᱜ ᱫᱚ ᱵᱟᱹᱭ ᱵᱟᱹᱭᱛᱮ ᱚᱱᱟ ᱵᱤᱪᱟᱹᱨ ᱫᱷᱟᱨᱟ ᱥᱮ ᱡᱷᱚᱛᱚ ᱠᱤᱪᱷᱩ ᱥᱚᱦᱚᱡ ᱛᱮ, ᱥᱚᱦᱚᱞ ᱛᱮ ᱥᱟᱢᱴᱟᱣ ᱠᱟᱜ ᱫᱚ ᱧᱮᱞᱚᱜ ᱠᱟᱱ ᱜᱮᱭᱟ᱾ ᱟᱨ ᱚᱱᱟ ᱠᱚ ᱦᱩᱭ ᱞᱮᱱᱠᱷᱟᱱ ᱜᱮ ᱱᱟᱯᱟᱭᱚᱜᱼᱟ᱾ ᱢᱟᱱᱚᱛᱟᱱ ᱨᱟᱢᱚᱱ ᱫᱟᱥ ᱦᱮᱢᱵᱨᱚᱢ ᱜᱚᱢᱠᱮ, ᱱᱚᱣᱟ ᱵᱟᱵᱚᱛ ᱟᱢᱟᱜ ᱦᱩᱫᱤᱥ ᱚᱠᱟ ᱞᱮᱠᱟ? ᱱᱚᱣᱟ ᱫᱚ ᱛᱤᱱᱟᱹᱜ ᱵᱟᱝ ᱚᱞᱚᱜ ᱯᱟᱲᱦᱟᱜ ᱠᱚ ᱥᱮᱬᱟ ᱟᱠᱟᱫᱟ, ᱠᱤᱱᱛᱩ ᱠᱷᱚᱵᱚᱨ ᱠᱟᱜᱚᱡᱽ ᱧᱮᱞ ᱮᱫᱟ, ᱢᱤᱫ ᱵᱟᱨ ᱵᱤᱪᱟᱹᱨ ᱫᱚᱨᱵᱟᱨ ᱨᱮᱠᱚ ᱥᱮᱴᱮᱨᱚᱜ ᱠᱟᱱᱟ᱾ ᱯᱟᱹᱦᱤᱞ ᱫᱚ ᱢᱤᱫᱴᱟᱝ, ᱱᱤᱛ ᱫᱚ ᱩᱱᱟᱹᱜ ᱫᱚ ᱠᱟᱹᱴᱤᱡ ᱠᱚᱢ ᱦᱮᱡ ᱜᱚᱫ ᱟᱠᱟᱱᱟ᱾ ᱵᱤᱪᱟᱹᱨ ᱫᱚᱨᱵᱟᱨᱮᱢ ᱦᱚᱦᱚᱭᱮ ᱠᱟᱱ ᱜᱮᱭᱟ, ᱮᱠᱵᱟᱨᱮ ᱩᱯᱤ ᱞᱮᱠᱟ ᱦᱚᱲ ᱠᱚ ᱥᱮᱱ ᱜᱚᱫᱟ᱾ ᱪᱮᱫ ᱮ ᱞᱟᱹᱭᱫᱟ, ᱚᱱᱟ ᱟᱡ ᱦᱚᱸ ᱢᱤᱫᱴᱮᱱ ᱟᱸᱡᱚᱢ ᱥᱟᱱᱟᱭᱮᱫ ᱠᱚᱣᱟ, ᱥᱮ ᱚᱠᱟ ᱞᱮᱠᱟᱱᱟᱜ ᱚᱱᱟ ᱠᱚ ᱵᱩᱡᱽ ᱧᱟᱢ ᱠᱟᱛᱮ ᱱᱮᱛᱟᱨ ᱫᱚ ᱧᱮᱞᱚᱜ ᱠᱟᱱᱟ, ᱵᱤᱪᱟᱹᱨ ᱫᱚᱨᱵᱟᱨ ᱫᱚ ᱠᱷᱩᱵ ᱢᱟᱨᱟᱝ ᱫᱷᱟᱹᱵᱤᱡ ᱫᱚ ᱵᱟᱝ ᱪᱟᱞᱟᱜ ᱠᱟᱱᱟ᱾ ᱢᱤᱫᱴᱟᱝ ᱫᱚ ᱵᱮᱢᱟᱞᱩᱢ ᱟᱠᱚ ᱛᱮᱠᱚ ᱞᱟᱹᱭᱟ, ᱵᱟᱝ, ᱵᱟᱠᱚ ᱧᱟᱢᱟ, ᱪᱮᱫ ᱫᱚ ᱠᱷᱟᱹᱯᱟᱹᱨᱤ ᱠᱟᱱᱟ᱾ 2 ᱵᱤᱜᱷᱟᱹ ᱧᱟᱢ, 2 ᱠᱟᱴᱷᱟᱭ ᱧᱟᱢ, ᱟᱢ ᱫᱚ ᱟᱭᱟᱜ ᱫᱚ ᱮᱢ ᱜᱤᱰᱤ ᱠᱟᱛᱟᱭ ᱢᱮ᱾ ᱱᱚᱜᱼᱚᱭ ᱡᱮ ᱵᱩᱡᱷᱟᱹᱣ ᱨᱮᱱᱟᱜ, ᱮᱰᱡᱟᱥᱴᱢᱮᱱᱴ ᱨᱮᱱᱟᱜ, ᱵᱩᱡᱽ ᱨᱮᱱᱟᱜ ᱫᱟᱲᱮ ᱫᱚ ᱥᱮᱴᱮᱨ ᱟᱠᱟᱱ ᱛᱟᱠᱚᱣᱟ ᱦᱚᱲ ᱵᱷᱤᱛᱤᱨ ᱨᱮ᱾ ᱚᱱᱟᱛᱮ ᱚᱱᱟ ᱞᱟᱹᱜᱤᱫ ᱫᱚ ᱵᱟᱝ ᱠᱚ ᱠᱷᱟᱹᱯᱟᱹᱨᱤᱜᱼᱟ᱾ ᱪᱮᱫᱟᱜ ᱢᱟᱹᱡᱷᱤ ᱦᱟᱲᱟᱢ ᱦᱚᱦᱚ ᱨᱮᱱᱟᱜ ᱞᱟᱹᱠᱛᱤ ᱵᱟᱹᱱᱩᱜᱼᱟ? ᱪᱮᱫᱟᱜ ᱢᱟᱹᱡᱷᱤ ᱦᱟᱲᱟᱢ ᱦᱚᱦᱚᱭᱟ? ᱟᱵᱚ ᱫᱚ ᱵᱩᱡᱽ ᱮᱫᱟ ᱛᱚ ᱟᱹᱭᱤᱱ ᱚᱠᱟᱨᱮ ᱡᱟᱭᱜᱟ ᱨᱮ ᱪᱟᱞᱟᱣ ᱟᱠᱟᱱᱟ᱾ ᱚᱱᱟ ᱫᱚ ᱱᱮᱛᱟᱨ ᱫᱚᱠᱚ ᱵᱩᱡᱽ ᱫᱚᱠᱚ ᱵᱩᱡᱷᱟᱹᱣᱮᱫ ᱜᱮᱭᱟ᱾ ᱚᱱᱟ ᱫᱚ ᱡᱟᱹᱱᱤᱡ ᱠᱷᱟᱱ ᱯᱚᱨᱤᱵᱮᱥ ᱯᱟᱞᱴᱟᱣ ᱟᱠᱟᱱᱟ ᱟᱨ ᱚᱞᱚᱜ ᱯᱟᱲᱦᱟᱜ ᱨᱮᱱᱟᱜ ᱠᱟᱹᱴᱤᱡ ᱠᱚ ᱪᱟᱸᱜᱟ ᱧᱚᱜ ᱠᱟᱱᱟ ᱦᱚᱲ, ᱚᱱᱟ ᱠᱷᱟᱹᱛᱤᱨ ᱛᱮ ᱦᱩᱭᱩᱜ ᱠᱟᱱᱟ᱾ ᱛᱟᱦᱞᱮ ᱡᱩᱜᱽ ᱵᱚᱫᱚᱞ ᱥᱟᱶ ᱥᱟᱶᱛᱮ ᱱᱚᱣᱟ ᱢᱟᱹᱱᱢᱤ ᱢᱩᱫᱽ ᱨᱮᱦᱚᱸ ᱱᱚᱝᱠᱟᱱᱟᱜ ᱵᱚᱫᱚᱞᱚᱜ ᱪᱤᱛᱟᱹᱨ ᱫᱚ ᱧᱮᱞ ᱧᱟᱢᱚᱜ ᱠᱟᱱ ᱜᱮᱭᱟ᱾ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱫᱟ ᱵᱟᱱᱟ ᱦᱚᱲ ᱜᱮ᱾ ᱱᱚᱰᱮ ᱢᱟᱱᱚᱛᱟᱱ ᱡᱚᱢᱟᱫᱟᱨ ᱠᱤᱥᱠᱩ ᱜᱚᱢᱠᱮ, ᱱᱚᱰᱮ ᱞᱟᱹᱭ ᱟᱵᱚᱱ ᱢᱮ ᱡᱮ ᱱᱚᱜᱼᱚᱭ ᱡᱮ ᱡᱩᱜᱽ ᱵᱚᱫᱚᱞᱚᱜ ᱠᱟᱱᱟ, ᱟᱵᱚ ᱦᱚᱲ ᱥᱚᱢᱟᱡᱽ ᱨᱮᱦᱚᱸ ᱥᱚᱥᱱᱚᱜ ᱰᱟᱦᱟᱨ ᱛᱮᱵᱚᱱ ᱛᱟᱲᱟᱢ ᱟᱠᱟᱫᱟ᱾ ᱟᱫᱚ ᱯᱳᱭᱞᱳ ᱦᱟᱹᱴᱤᱧ ᱨᱮ ᱡᱟᱦᱟᱸ ᱵᱤᱱ ᱞᱟᱹᱭ ᱞᱮᱫᱟ ᱡᱮ ᱛᱤᱨᱞᱟᱹ ᱠᱚᱣᱟᱜ ᱥᱮ ᱠᱩᱲᱤ ᱦᱚᱯᱚᱱ ᱠᱚᱣᱟᱜ ᱥᱮᱱᱮᱞᱮᱫ ᱚᱱᱠᱟ ᱞᱮᱠᱟᱛᱮ ᱱᱚᱣᱟ ᱵᱤᱪᱟᱹᱨ ᱫᱷᱟᱨᱟ ᱨᱮᱫᱚ ᱵᱟᱝ ᱛᱟᱦᱮᱸ ᱠᱟᱱᱟ᱾ ᱛᱚ ᱱᱤᱛᱚᱜ ᱠᱤ ᱩᱱᱠᱩ ᱵᱟᱨᱟᱵᱟᱨᱤ ᱴᱷᱟᱶ ᱨᱮ ᱫᱚᱦᱚ ᱞᱮᱠ ᱠᱟᱱᱟ? ᱱᱚᱣᱟ ᱵᱟᱵᱚᱛ ᱠᱟᱹᱴᱤᱡ ᱞᱟᱹᱭ ᱟᱵᱚᱱ ᱢᱮ᱾ ᱟᱫᱚ ᱯᱟᱹᱦᱤᱞ ᱵᱤᱪᱟᱹᱨ ᱟᱪᱟᱨ ᱨᱮᱫᱚ ᱠᱩᱲᱤ ᱦᱚᱯᱚᱱ ᱠᱚᱫᱚ ᱵᱟᱵᱚᱱ ᱥᱩᱨ ᱟᱠᱟᱫ ᱠᱚᱣᱟ᱾ ᱟᱨ ᱩᱱᱠᱩ ᱦᱚᱸ ᱵᱟᱠᱚ ᱥᱮᱱ ᱟᱠᱟᱱᱟ᱾ ᱢᱮᱱᱠᱷᱟᱱ ᱱᱤᱛᱚᱜ ᱫᱚ ᱢᱤᱫᱴᱟᱝ ᱵᱟᱨᱭᱟ ᱨᱮ ᱧᱮᱞᱚᱜ ᱠᱟᱱᱟ, ᱠᱩᱲᱤ ᱦᱚᱯᱚᱱᱟᱜ ᱥᱮᱞᱮᱫ ᱫᱚ ᱢᱮᱱᱟᱜ ᱜᱮᱭᱟ᱾ ᱚᱱᱟ ᱫᱚ ᱚᱠᱟ ᱞᱮᱠᱟ? ᱡᱮᱢᱚᱱ ᱦᱚᱸᱜᱼᱚᱭ ᱵᱟᱹᱦᱩ ᱡᱟᱶᱟᱭ ᱡᱚᱠᱷᱚᱱ ᱵᱟᱹᱦᱩ ᱛᱟᱦᱮᱱ ᱵᱟᱭ ᱨᱮᱵᱮᱱ ᱠᱟᱱᱟ ᱢᱤᱫᱴᱟᱝ ᱥᱚᱝᱥᱟᱨ, ᱵᱟᱹᱧ ᱥᱚᱝᱥᱟᱨᱟ ᱤᱧ ᱫᱚ, ᱩᱱᱟᱹᱜ ᱵᱩᱡᱷᱟᱹᱣ ᱠᱟᱛᱮ ᱦᱚᱸ ᱩᱱᱤ ᱵᱟᱭ ᱨᱮᱵᱮᱱ ᱠᱟᱱᱟ᱾ ᱪᱮᱫ ᱠᱟᱨᱚᱱ ᱛᱮ ᱵᱟᱭ ᱨᱮᱵᱮᱱ ᱠᱟᱱᱟ ᱚᱱᱟ ᱫᱚ ᱵᱟᱵᱚᱱ ᱵᱟᱲᱟᱭᱟ, ᱢᱮᱱᱠᱷᱟᱱ ᱡᱟᱶᱟᱭ ᱚᱲᱟᱜ ᱨᱮ ᱵᱟᱭ ᱛᱟᱦᱮᱱᱟ᱾ ᱛᱟᱦᱚᱞᱮ ᱩᱱ ᱫᱚ ᱪᱮᱫ ᱠᱚ ᱪᱤᱠᱟᱹᱭᱮᱫᱟ? ᱪᱷᱟᱲᱟ ᱪᱷᱟᱹᱲᱤᱭᱮᱫ ᱠᱤᱱᱟ ᱠᱚ᱾ ᱡᱚᱠᱷᱚᱱ ᱠᱚ ᱪᱷᱟᱲᱟ ᱪᱷᱟᱹᱲᱤᱭᱮᱫ ᱠᱤᱱᱟ, ᱧᱮᱞ ᱟᱠᱟᱱᱟ ᱡᱮ ᱪᱷᱟᱲᱟ ᱪᱷᱟᱹᱲᱤ ᱫᱚ ᱡᱟᱦᱟᱸ ᱠᱚ ᱢᱮᱛᱟᱜ ᱠᱟᱱᱟ ᱞᱚᱴᱟ ᱫᱟᱜ ᱫᱩᱸᱲᱩᱡ, ᱩᱱ ᱫᱚ ᱠᱤᱱᱛᱩ ᱠᱩᱲᱤ ᱦᱚᱯᱚᱱ ᱠᱚ ᱥᱩᱨᱩᱜ ᱠᱟᱱᱟ ᱟᱡ ᱨᱮᱱ᱾ ᱵᱟ ᱯᱩᱲᱤᱥᱤ ᱦᱚᱸᱠᱚ ᱟᱸᱡᱚᱢ ᱮᱫᱟ, ᱟᱛᱳ ᱨᱮᱱ ᱦᱚᱸᱠᱚ ᱟᱸᱡᱚᱢ ᱮᱫᱟ᱾ ᱦᱮᱸ, ᱫᱮᱠᱷᱤ ᱪᱮᱫ ᱞᱮᱠᱟ ᱠᱟᱛᱮ ᱠᱚ ᱪᱷᱟᱲᱟ ᱪᱷᱟᱹᱲᱤ ᱠᱤᱱᱟ᱾ ᱚᱱᱟ ᱵᱤᱪᱟᱹᱨ ᱠᱚᱨᱮ ᱧᱮᱞ ᱟᱠᱟᱱᱟ ᱠᱚ ᱠᱩᱲᱤ ᱦᱚᱯᱚᱱᱟᱜ ᱥᱮᱴᱮᱨ ᱫᱚ᱾ ᱟᱪᱪᱷᱟ, ᱱᱮᱛᱟᱨ ᱫᱚ ᱱᱚᱝᱠᱟ ᱧᱮᱞ ᱧᱟᱢᱚᱜ ᱠᱟᱱᱟ, ᱱᱮᱛᱟᱨ ᱧᱮᱞᱚᱜ ᱠᱟᱱᱟ ᱡᱮ ᱱᱚᱝᱠᱟ ᱯᱟᱹᱦᱤᱞ ᱠᱷᱚᱱ ᱦᱚᱸ ᱦᱚᱭᱛᱳ ᱛᱟᱦᱮᱸ ᱠᱟᱱ ᱜᱮᱭᱟ᱾ ᱵᱟᱠᱷᱟᱱ ᱫᱚ ᱚᱱᱟ ᱫᱚ ᱪᱤᱠᱟᱹᱛᱮ ᱱᱚᱣᱟ ᱵᱟᱧᱪᱟᱣ ᱦᱮᱱᱟᱜᱼᱟ? ᱛᱟᱦᱞᱮ ᱠᱤᱪᱷᱩ ᱠᱤᱪᱷᱩ ᱱᱚᱝᱠᱟᱱᱟᱜ ᱵᱤᱪᱟᱹᱨ ᱨᱮᱫᱚ ᱛᱤᱨᱞᱟᱹ ᱠᱚᱣᱟᱜ ᱥᱮᱱᱮᱞᱮᱫ ᱫᱚ ᱛᱟᱦᱮᱸ ᱠᱟᱱ ᱜᱮᱭᱟ᱾ ᱱᱚᱣᱟ ᱵᱟᱵᱚᱛ ᱛᱮ ᱨᱟᱵᱚᱱ ᱫᱟᱥ ᱦᱮᱢᱵᱨᱚᱢ ᱜᱚᱢᱠᱮ ᱡᱟᱦᱟᱱᱟᱜ ᱮᱢ ᱞᱟᱹᱭᱟ? ᱱᱤᱭᱟᱹ ᱚᱠᱛᱚ ᱨᱮ ᱛᱤᱨᱞᱟᱹ ᱠᱚᱣᱟᱜ ᱥᱮᱱᱮᱞᱮᱫ ᱱᱚᱣᱟ ᱵᱤᱪᱟᱹᱨ ᱫᱷᱟᱨᱟ ᱨᱮ ᱛᱤᱱᱟᱹᱜ ᱜᱟᱱ ᱞᱟᱹᱠᱛᱤ ᱠᱟᱱᱟ? ᱞᱟᱹᱠᱛᱤ ᱫᱚ ᱢᱮᱱᱟᱜᱼᱟ᱾ ᱱᱚᱣᱟ ᱨᱮ ᱟᱭᱳ ᱦᱚᱲ ᱥᱮ ᱢᱟᱹᱭ ᱛᱟᱠᱚ, ᱫᱟᱹᱭ ᱛᱟᱠᱚ ᱵᱟᱝ ᱠᱚ ᱛᱟᱦᱮᱱ ᱠᱷᱟᱱ ᱫᱚ ᱟᱹᱰᱤ ᱟᱹᱰᱤ ᱠᱟᱛᱷᱟ ᱠᱚ ᱵᱟᱝ ᱧᱟᱢᱚᱜᱼᱟ, ᱩᱠᱩ ᱨᱮᱜᱮ ᱛᱟᱦᱮᱱᱟ᱾ ᱠᱩᱲᱤ ᱦᱚᱯᱚᱱ ᱠᱟᱛᱷᱟ ᱠᱚ ᱩᱠᱩ ᱫᱚᱦᱚᱭᱟ, ᱵᱟᱝ ᱠᱚ ᱞᱟᱹᱭᱟ, ᱟᱠᱚᱣᱟᱜ ᱢᱚᱱᱮ ᱠᱟᱛᱷᱟ ᱵᱟᱝ ᱠᱚ ᱞᱟᱹᱭᱟ᱾ ᱚᱱᱟ ᱞᱟᱹᱜᱤᱫ ᱮᱴᱟᱜ ᱠᱚᱠᱚ ᱢᱤᱫ ᱵᱟᱨ ᱠᱚ ᱛᱟᱦᱮᱸ ᱞᱮᱱᱠᱷᱟᱱ ᱞᱟᱹᱭ ᱨᱮᱱᱟᱜ ᱥᱟᱦᱚᱥ ᱦᱚᱸᱭ ᱧᱟᱢᱟ᱾ ᱦᱮᱸ, ᱮᱸᱰᱮ ᱠᱷᱟᱱ ᱜᱮ ᱞᱟᱹᱠᱛᱤ ᱫᱚ ᱚᱱᱟ ᱫᱚ ᱧᱮᱞᱚᱜ ᱠᱟᱱᱟ᱾ ᱢᱤᱫ ᱵᱟᱨ ᱠᱚᱨᱮ ᱫᱚ ᱟᱞᱮ ᱫᱚ ᱱᱚᱝᱠᱟ ᱫᱩᱲᱩᱵ ᱵᱟᱲᱟ ᱜᱮᱞᱮ ᱧᱮᱞ ᱠᱟᱫᱟ᱾ ᱤᱧ ᱜᱮ ᱯᱳᱭᱞᱳ ᱛᱤᱧ ᱠᱟᱱᱟ, 30 ᱵᱚᱪᱷᱚᱨ ᱞᱟᱦᱟ ᱨᱮᱱᱟᱜ ᱫᱚᱨᱵᱟᱨ ᱨᱮ ᱢᱤᱫ ᱤᱧ ᱫᱩᱲᱩᱵ ᱞᱮᱱᱟ᱾ ᱠᱩᱲᱤ ᱜᱤᱫᱽᱨᱟᱹ ᱢᱤᱫ ᱫᱷᱟᱨᱮ ᱫᱚᱠᱚ ᱤᱭᱟᱹ ᱠᱮᱫᱮᱭᱟ, ᱢᱟᱱᱮ ᱡᱷᱚᱛᱚ ᱵᱤᱪᱟᱹᱨ ᱨᱮᱫᱚ ᱠᱚ ᱠᱚᱴᱟ ᱠᱮᱫᱟ, ᱵᱟᱝ, ᱩᱱᱤ ᱠᱩᱲᱤ ᱜᱤᱫᱽᱨᱟᱹ ᱱᱚᱝᱠᱟᱱᱟᱭ, ᱦᱟᱱᱠᱟᱱᱟᱭ, ᱱᱚᱝᱠᱟᱱᱟᱭ᱾ ᱛᱟᱨ ᱟᱫᱚ ᱠᱚ ᱜᱟᱞᱢᱟᱨᱟᱣ ᱵᱩᱴᱟᱹᱣ ᱠᱟᱫᱟ, ᱦᱩᱭ ᱠᱟᱱᱟ ᱱᱚᱝᱠᱟ ᱠᱟᱱᱟ᱾ ᱤᱧ ᱪᱟᱞᱟᱣᱮᱱ ᱠᱷᱟᱱ ᱜᱮ ᱟᱫᱚ ᱠᱚ, ᱤᱧ ᱫᱚ ᱠᱟᱹᱴᱤᱡ ᱩᱨᱩᱢᱤᱧᱟᱹ ᱠᱚ, ᱴᱷᱤᱠᱟᱹᱧᱟ, "ᱢᱟ ᱫᱟᱫᱟ, ᱢᱟ ᱫᱟᱫᱟ, ᱢᱟ ᱫᱩᱲᱩᱵ ᱢᱮ", ᱱᱚᱝᱠᱟ ᱜᱟᱞᱢᱟᱨᱟᱣ ᱠᱷᱟᱱ ᱜᱮ, ᱜᱟᱞᱢᱟᱨᱟᱣ, ᱦᱮᱸ, ᱜᱟᱞᱢᱟᱨᱟᱣ ᱦᱩᱭᱱᱟ᱾ ᱟᱫᱚ ᱞᱟᱹᱭ, ᱜᱟᱞᱢᱟᱨᱟᱣ ᱠᱟᱫᱟ, ᱜᱟᱞᱢᱟᱨᱟᱣ, ᱠᱩᱲᱤ ᱜᱤᱫᱽᱨᱟᱹ ᱯᱮ ᱟᱹᱜᱩ ᱞᱮᱫᱮ ᱱᱚᱰᱮ, ᱩᱱᱤᱭᱟᱜ ᱥᱟᱹᱠᱷᱤ ᱯᱮ ᱦᱟᱛᱟᱣ ᱞᱮᱫᱟ, ᱪᱮᱫ ᱮ ᱞᱟᱹᱭ ᱠᱟᱫᱟ ᱪᱮᱫ ᱵᱟᱝ? ᱟᱫᱚ ᱵᱟᱝ, ᱩᱱᱤ ᱫᱚ ᱵᱟᱝ ᱠᱟᱱᱟ᱾ ᱛᱟᱦᱚᱞᱮ ᱪᱮᱫ ᱞᱮᱠᱟ? ᱩᱱᱤᱭᱟᱜ ᱢᱚᱛᱟᱢᱚᱛ ᱠᱚ ᱦᱟᱛᱟᱣ ᱞᱮᱫᱟ, ᱠᱚᱲᱟ ᱜᱤᱫᱽᱨᱟᱹ ᱯᱟᱦᱴᱟ ᱯᱮ ᱫᱟᱲᱮ, ᱠᱟᱛᱷᱟ ᱨᱮᱯᱮ ᱫᱟᱲᱮ ᱦᱚᱪᱚᱭᱮᱫ ᱠᱚᱣᱟ? ᱱᱚᱣᱟ ᱫᱚ ᱵᱟᱝ ᱠᱟᱱᱟ᱾ ᱚᱱᱟᱛᱮ ᱠᱩᱲᱤ ᱜᱤᱫᱽᱨᱟᱹ ᱵᱟᱲᱟᱭ ᱨᱮᱱᱟᱜ ᱫᱚᱨᱠᱟᱨ ᱠᱟᱱᱟ᱾ ᱛᱟᱦᱚᱞᱮ ᱠᱷᱟᱥ ᱠᱟᱛᱮ ᱱᱤᱭᱟᱹ ᱚᱠᱛᱮ, ᱱᱮᱛᱟᱨ ᱡᱟᱦᱟᱸ ᱡᱩᱜᱽ ᱵᱚᱫᱚᱞᱚᱜ ᱠᱟᱱᱟ, ᱥᱟᱱᱟᱢ ᱥᱮᱫ ᱛᱮ ᱠᱩᱲᱤ ᱦᱚᱯᱚᱱ ᱠᱚᱠᱚ ᱞᱟᱦᱟᱜ ᱠᱟᱱᱟ, ᱛᱤᱨᱞᱟᱹ ᱠᱚᱠᱚ ᱞᱟᱦᱟᱜ ᱠᱟᱱ ᱛᱟᱵᱚᱱᱟ᱾ ᱟᱫᱚ ᱚᱱᱟ ᱦᱤᱥᱟᱹᱵ ᱛᱮ ᱱᱚᱣᱟ ᱵᱤᱪᱟᱹᱨ ᱫᱷᱟᱨᱟ ᱨᱮᱦᱚᱸ ᱟᱵᱚᱨᱮᱱ ᱛᱤᱨᱞᱟᱹ ᱠᱚ ᱵᱟᱨᱟᱵᱟᱨᱤ ᱴᱷᱟᱶ ᱨᱮ ᱟᱹᱜᱩ ᱫᱚ ᱞᱮᱠ ᱠᱟᱱ ᱜᱮᱭᱟ᱾ ᱮᱠᱟᱞ ᱱᱟᱯᱟᱭ ᱠᱟᱛᱷᱟ ᱵᱤᱱ ᱞᱟᱹᱭ ᱟᱠᱟᱫᱟ ᱵᱟᱱᱟ ᱦᱚᱲ ᱜᱮ᱾ ᱛᱮᱦᱮᱧᱟᱜ ᱜᱟᱞᱢᱟᱨᱟᱣ ᱨᱮᱭᱟᱜ ᱱᱚᱣᱟ ᱫᱚᱥᱟᱨ ᱦᱟᱹᱴᱤᱧ ᱢᱩᱪᱟᱹᱫᱚᱜ ᱞᱟᱹᱜᱤᱫᱚᱜ ᱠᱟᱱᱟ᱾ ᱟᱫᱚ ᱢᱩᱪᱟᱹᱫ ᱨᱮ ᱱᱚᱜᱼᱚᱭ ᱡᱮ ᱟᱵᱚ ᱥᱚᱢᱟᱡᱽ ᱨᱮᱭᱟᱜ ᱡᱟᱦᱟᱸ ᱵᱤᱪᱟᱹᱨ ᱫᱷᱟᱨᱟ ᱢᱮᱱᱟᱜ ᱟᱠᱟᱫᱟ, ᱱᱚᱣᱟ ᱡᱟᱛᱮ ᱯᱟᱹᱦᱤᱞ ᱡᱮᱞᱮᱠᱟ ᱛᱟᱦᱮᱸ ᱠᱟᱱᱟ, ᱱᱤᱛ ᱦᱚᱸ ᱚᱱᱟ ᱫᱷᱟᱨᱟ ᱞᱮᱛᱟᱲ ᱜᱮ ᱦᱚᱲ ᱥᱚᱢᱟᱡᱽ ᱛᱟᱞᱟᱨᱮ ᱛᱟᱦᱮᱱ ᱢᱟ, ᱚᱱᱟ ᱵᱟᱵᱚᱫ ᱛᱮ ᱟᱸᱡᱚᱢᱤᱭᱟᱹ ᱠᱚ ᱥᱮ ᱱᱮ ᱦᱚᱲ ᱠᱚᱴᱷᱮᱱ, ᱡᱚᱢᱟᱫᱟᱨ ᱜᱚᱢᱠᱮ, ᱟᱢᱟᱜ ᱥᱟᱸᱫᱮᱥ ᱞᱟᱹᱭ ᱟᱵᱚᱱ ᱢᱮ᱾ ᱟᱵᱚᱣᱟᱜ ᱵᱤᱪᱟᱹᱨ ᱫᱷᱟᱨᱟ ᱥᱮ ᱵᱤᱪᱟᱹᱨ ᱟᱪᱟᱨ ᱚᱠᱟ ᱞᱮᱠᱟ ᱦᱩᱭᱩᱜ ᱠᱟᱱᱟ, ᱱᱤᱛᱚᱜ ᱫᱚ ᱫᱤᱱ ᱵᱚᱫᱚᱞ ᱟᱠᱟᱱᱟ᱾ ᱟᱵᱚᱣᱟᱜ ᱩᱭᱦᱟᱹᱨ ᱵᱷᱟᱵᱽᱱᱟ ᱦᱚᱸ ᱵᱚᱫᱚᱞ ᱪᱟᱞᱟᱣ ᱟᱠᱟᱱᱟ᱾ ᱠᱟᱡᱮᱭ ᱪᱤᱠᱟᱹᱛᱮ ᱟᱵᱚ ᱥᱟᱱᱛᱤ ᱨᱮᱵᱚᱱ ᱛᱟᱦᱮᱱᱟ, ᱵᱤᱪᱟᱹᱨ ᱟᱪᱟᱨ ᱫᱷᱟᱹᱨᱤᱡ ᱵᱟᱝᱵᱚᱱ ᱞᱟᱦᱟᱜᱼᱟ, ᱚᱱᱠᱟᱱ ᱠᱟᱹᱭ ᱩᱯᱟᱹᱫ ᱵᱟᱵᱚᱱ ᱠᱟᱹᱢᱤᱭᱟ, ᱚᱱᱟ ᱥᱮᱫ ᱞᱟᱦᱟ ᱞᱮᱱᱠᱷᱟᱱ ᱢᱚᱱᱮ ᱦᱩᱭᱩᱜ ᱠᱟᱱᱟ ᱟᱹᱰᱤ ᱵᱷᱟᱜᱮ ᱦᱩᱭᱩᱜᱼᱟ᱾ ᱟᱵᱚ ᱥᱟᱱᱛᱤ ᱨᱮᱵᱚᱱ ᱛᱟᱦᱮᱱᱟ, ᱟᱵᱚᱣᱟᱜ ᱥᱚᱢᱟᱡᱽ ᱥᱟᱱᱛᱤ ᱨᱮ ᱛᱟᱦᱮᱱᱟ᱾ ᱢᱟᱱᱚᱛᱟᱱ ᱨᱟᱵᱚᱱ ᱫᱟᱥ ᱦᱮᱢᱵᱨᱚᱢ ᱜᱚᱢᱠᱮ, ᱱᱚᱣᱟ ᱵᱟᱵᱚᱛ ᱟᱢᱟᱜ ᱱᱮ ᱦᱚᱲ ᱠᱚᱴᱷᱮᱱ ᱥᱟᱸᱫᱮᱥ᱾ ᱱᱚᱣᱟ ᱫᱚ ᱟᱵᱚ ᱥᱟᱶᱛᱟ ᱨᱮᱫᱚ ᱥᱮᱫᱟᱭ ᱠᱷᱚᱱ ᱜᱮ ᱱᱟᱭ ᱱᱟᱯᱟᱭ ᱛᱮᱵᱚᱱ ᱛᱟᱦᱮᱱᱟ, ᱚᱱᱟ ᱨᱮᱱᱟᱜ ᱟᱹᱱ ᱟᱹᱨᱤ ᱠᱚᱫᱚ ᱛᱚᱞ ᱛᱟᱦᱮᱸ ᱠᱟᱱᱟ᱾ ᱡᱮᱢᱚᱱ ᱱᱟᱹᱭᱦᱟᱹᱨᱮᱢ ᱪᱟᱞᱟᱣ ᱞᱮᱱᱠᱷᱟᱱ ᱟᱡᱷᱱᱟᱨ ᱡᱚᱴᱮᱫ ᱵᱟᱢ ᱡᱚᱴᱮᱫᱮᱭᱟ᱾ ᱡᱮ ᱵᱚᱠᱚᱛ ᱵᱟᱹᱦᱩᱭ ᱡᱚᱴᱮᱫᱮᱭᱟ, ᱢᱟᱢᱟ ᱚᱲᱟᱜ ᱨᱮ ᱵᱷᱟᱹᱜᱽᱱᱟᱹ ᱵᱟᱹᱦᱩ ᱚᱸᱰᱮ ᱵᱟᱭ ᱡᱚᱴᱮᱫᱮᱭᱟ᱾ ᱛᱟᱨ ᱢᱟᱱᱮ ᱱᱚᱣᱟ ᱫᱚ ᱟᱹᱰᱤ ᱵᱟᱹᱲᱤᱡ ᱡᱤᱱᱤᱥ ᱛᱟᱦᱮᱸ ᱠᱟᱱᱟ, ᱦᱩᱭ ᱫᱟᱲᱮᱭᱟᱜᱼᱟ᱾ ᱟᱞᱮ ᱡᱚᱠᱷᱚᱱ ᱜᱤᱫᱽᱨᱟᱹ ᱜᱟᱹᱭᱞᱟᱹ ᱜᱩᱯᱤ ᱛᱟᱦᱮᱸᱫ, ᱚᱱᱟᱞᱮ ᱟᱸᱡᱚᱢ ᱵᱟᱲᱟ ᱟᱠᱟᱫᱟ ᱡᱮ ᱫᱟᱜ ᱮᱫᱟᱭ, ᱫᱟᱜ ᱚᱠᱟ ᱥᱮᱫ ᱫᱟᱜ ᱚᱠᱟ ᱥᱮᱫ ᱵᱟᱝ, ᱟᱫᱚ ᱱᱚᱝᱠᱟ ᱢᱮᱫ ᱡᱟᱹᱯᱤᱫ ᱠᱟᱛᱮ ᱢᱤᱫ ᱥᱟᱭᱤᱰ ᱨᱮ ᱟᱞᱮ ᱥᱮᱫ ᱫᱟᱜᱽ ᱢᱟ, ᱤᱧ ᱢᱟᱢᱟ ᱛᱟᱠᱚ ᱚᱲᱟᱜ ᱥᱮᱫ ᱫᱟᱜᱽ ᱢᱟ, ᱟᱨ ᱢᱤᱫ ᱥᱮᱫ ᱫᱟᱜᱽ ᱢᱟ᱾ ᱥᱩᱠ ᱟᱨ ᱥᱩᱯᱩᱞᱩᱠ ᱱᱟᱭ ᱱᱟᱯᱟᱭ ᱫᱚᱠᱚ ᱛᱟᱦᱮᱱᱟ᱾ ᱤᱧᱟᱹᱜ ᱢᱟᱢᱟ ᱚᱲᱟᱜ, ᱟᱞᱮ ᱚᱲᱟᱜ ᱟᱨ ᱱᱟᱹᱭᱦᱟᱹᱨ ᱨᱮ ᱦᱟᱯᱮᱱ ᱫᱤᱱ ᱨᱮ ᱡᱟᱦᱟᱸ ᱨᱤᱧ ᱠᱚᱨᱟᱣᱟ, ᱚᱱᱟᱧ ᱠᱚᱨᱟᱣᱟ᱾ ᱚᱱᱟ ᱫᱤᱱ ᱫᱚ ᱥᱮᱴᱮᱨ ᱟᱠᱟᱱᱟ, ᱞᱟᱹᱠᱛᱤ ᱦᱚᱸ ᱢᱮᱱᱟᱜᱼᱟ᱾ ᱵᱟᱝᱠᱷᱟᱱ ᱫᱚ ᱫᱤᱠᱩ ᱞᱮᱠᱟ ᱫᱚᱠᱚ ᱮᱠᱵᱟᱨᱮ ᱰᱟᱢᱟᱨᱚᱢ ᱪᱟᱵᱟ ᱜᱚᱫᱚᱜᱼᱟ᱾ ᱦᱚᱲᱟᱜ ᱡᱚᱴᱮᱫ ᱡᱚᱯᱚᱴᱮᱫ ᱜᱮ ᱟᱹᱰᱤ ᱵᱟᱹᱲᱤᱡ ᱨᱮ ᱪᱟᱞᱟᱜᱼᱟ, ᱡᱟᱦᱟᱸ ᱞᱮᱠᱟᱱ ᱜᱮ ᱦᱩᱭ ᱦᱚᱪᱚᱱᱮ᱾ ᱚᱱᱟ ᱵᱟᱝ ᱢᱟᱱᱟ ᱢᱟᱱᱮᱜ ᱠᱟᱱᱟ, ᱡᱟᱦᱟᱸ ᱮᱴᱟᱜ ᱠᱚᱣᱟᱜ ᱵᱷᱤᱛᱨᱤ ᱧᱮᱞᱚᱜ ᱠᱟᱱᱟ, ᱠᱤᱱᱛᱩ ᱟᱵᱚ ᱴᱷᱮᱱ ᱫᱚ ᱚᱱᱟ ᱡᱮ ᱵᱮᱨᱤᱠᱮᱰ ᱮᱴᱮᱫ ᱢᱮᱱᱟᱜᱼᱟ, ᱚᱱᱟ ᱮᱴᱮᱫ ᱫᱚ ᱟᱹᱰᱤ ᱢᱟᱨᱟᱝ ᱡᱤᱱᱤᱥ ᱠᱟᱱᱟ᱾ ᱡᱟᱭᱡᱩᱜᱽ ᱱᱚᱝᱠᱟ ᱜᱮ ᱛᱟᱦᱮᱸ ᱞᱮᱱᱠᱷᱟᱱ ᱟᱵᱚ ᱫᱚ ᱱᱟᱭ ᱱᱟᱯᱟᱭ ᱛᱮ ᱵᱷᱟᱜᱮ ᱵᱚᱱ ᱛᱟᱦᱮᱸ ᱫᱟᱲᱮᱭᱟᱜᱼᱟ ᱚᱲᱟᱜ ᱨᱮ, ᱵᱟᱝᱠᱷᱟᱱ ᱚᱲᱟᱜ ᱨᱮ, ᱚᱲᱟᱜ ᱚᱲᱟᱜ ᱵᱚᱱ ᱛᱟᱯᱟᱢᱟ, ᱠᱷᱟᱹᱯᱟᱹᱨᱤᱜ ᱟᱵᱚᱱ᱾ ᱚᱱᱟ ᱛᱮᱫᱚᱧ ᱞᱟᱹᱭᱟ, ᱟᱵᱚᱣᱟᱜ ᱡᱟᱦᱟᱸ ᱠᱚ ᱛᱟᱦᱮᱸ ᱠᱟᱱ ᱛᱟᱵᱚᱱᱟ, ᱚᱱᱟ ᱠᱚᱫᱚ ᱟᱹᱰᱤ ᱱᱟᱯᱟᱭ ᱠᱟᱱᱟ᱾ ᱟᱨᱦᱚᱸ ᱠᱤᱱᱛᱩ ᱡᱟᱦᱟᱸ ᱠᱚ ᱠᱟᱹᱴᱤᱡ ᱠᱚ ᱢᱟᱱᱮ ᱱᱟᱣᱟ ᱛᱮ ᱦᱤᱡᱩᱜ ᱠᱟᱱ ᱨᱮᱦᱚᱸ, ᱚᱱᱟ ᱦᱚᱸ ᱚᱞᱚᱜ ᱯᱟᱲᱦᱟᱜ ᱜᱤᱫᱽᱨᱟᱹ ᱠᱚ ᱥᱮᱴᱮᱨᱚᱜ ᱠᱟᱱᱟ ᱵᱟᱹᱭ ᱵᱟᱹᱭ ᱛᱮ, ᱚᱱᱟ ᱠᱚᱫᱚ ᱡᱟᱹᱱᱤᱡ ᱠᱷᱟᱱ ᱯᱟᱹᱦᱤᱞ ᱞᱮᱠᱟ ᱫᱚ ᱟᱫᱚ ᱵᱟᱝ ᱦᱩᱭᱩᱜᱼᱟ᱾ ᱟᱨᱦᱚᱸ ᱪᱮᱫ ᱟᱨᱦᱚᱸ ᱱᱟᱯᱟᱭ ᱛᱮᱜᱮ ᱦᱩᱭᱩᱜ ᱛᱟᱵᱚᱱᱟ ᱢᱮᱱᱛᱮ ᱟᱥᱟ᱾ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱫᱟ ᱵᱟᱱᱟ ᱦᱚᱲ ᱜᱮ, ᱡᱮ ᱟᱵᱚ ᱦᱚᱲ ᱥᱚᱢᱟᱡᱽ ᱨᱮ ᱡᱟᱦᱟᱸ ᱥᱮᱫᱟᱭ ᱠᱷᱚᱱ ᱪᱚᱞ ᱦᱮᱡ ᱟᱠᱟᱱᱟ ᱵᱤᱪᱟᱹᱨ ᱫᱷᱟᱨᱟ, ᱟᱨ ᱚᱱᱟ ᱱᱟᱦᱟᱜ ᱨᱮᱱ ᱥᱟᱱᱛᱟᱲ ᱠᱚ ᱪᱮᱫ ᱞᱮᱠᱟ ᱠᱚ ᱟᱯᱱᱟᱨ ᱮᱫᱟ, ᱛᱤᱱᱟᱹᱜ ᱜᱟᱱ ᱴᱷᱤᱠ ᱵᱟᱝ ᱴᱷᱤᱠ ᱦᱩᱭᱩᱜ ᱠᱟᱱᱟ, ᱱᱚᱣᱟ ᱵᱟᱵᱚᱛ ᱚᱨᱮ ᱚᱨᱯᱟᱛ ᱵᱤᱱ ᱞᱟᱹᱭ ᱠᱮᱫ ᱛᱟᱵᱚᱱᱟ᱾ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱡᱚᱦᱟᱨ ᱜᱮ᱾ ᱟᱸᱡᱚᱢ ᱠᱮᱫ ᱛᱟᱵᱚᱱᱟᱯᱮ ᱦᱚᱲ ᱥᱚᱢᱟᱡᱽ ᱨᱮᱭᱟᱜ ᱵᱤᱪᱟᱹᱨ ᱫᱷᱟᱨᱟ ᱟᱨ ᱱᱟᱦᱟᱜ ᱨᱮᱱ ᱥᱟᱱᱛᱟᱲ ᱠᱚ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱜᱟᱞᱢᱟᱨᱟᱣ ᱨᱮ ᱥᱮᱞᱮᱫ ᱠᱚ ᱛᱟᱦᱮᱸ ᱠᱟᱱᱟ ᱨᱟᱢᱫᱟᱥ ᱦᱮᱢᱵᱽᱨᱚᱢ, ᱡᱚᱢᱟᱫᱟᱨ ᱠᱤᱥᱠᱩ ᱟᱨ ᱥᱤᱛᱟᱨᱟᱢ ᱵᱟᱥᱠᱮ᱾ পশ্চিম বাংলা বিকাশের নতুন গাথা রচনা করছে। এই উদ্দেশ্যে মাননীয় প্রধানমন্ত্রী কর্তৃক বাঁকুড়া এবং পুরুলিয়াতে ভারত পেট্রোলিয়ামের 1950 কোটির সিটি গ্যাস ডিস্ট্রিবিউশন পরিযোজনার শিলান্যাস হচ্ছে, যার মাধ্যমে 5 লক্ষেরও বেশি বাড়ি, ব্যবসা এবং উদ্যোগের কাছে পাইপড ন্যাচারাল গ্যাস এবং 29টি সিএনজি স্টেশন থেকে ঊর্জা পৌঁছবে। পেট্রোলিয়াম ও প্রাকৃতিক গ্যাস মন্ত্রণালয় কর্তৃক জনস্বার্থে প্রচারিত। পশ্চিম বাংলা ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱢᱟᱲᱟᱝ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ 2 ᱴᱟᱲᱟᱝ 30 ᱴᱤᱲᱤᱡ ᱚᱠᱛᱚ ᱨᱮ ᱞᱟᱭᱤᱵᱷ ᱯᱷᱳᱱ ᱤᱱ ᱯᱨᱳᱜᱨᱟᱢ ᱨᱮᱭᱟᱜ ᱨᱮᱰᱤᱭᱳ ᱟᱨᱴᱤᱥᱴ ᱥᱮᱨᱮᱧ ᱨᱩᱥᱤᱠᱟ ᱞᱚᱠᱠᱷᱤᱨᱟᱢ ᱢᱩᱨᱢᱩ ᱥᱟᱶ ᱠᱩᱯᱩᱞᱤ ᱨᱚᱯᱚᱲ᱾ ᱟᱸᱡᱚᱢᱤᱭᱟᱹ ᱠᱚ ᱟᱯᱮ ᱯᱷᱳᱱ ᱛᱟᱞᱟᱛᱮ ᱱᱚᱣᱟ ᱟᱠᱷᱲᱟ ᱨᱮᱯᱮ ᱡᱚᱯᱲᱟᱣ ᱫᱟᱲᱮᱭᱟᱜᱼᱟ᱾ ᱤᱱᱟᱹ ᱛᱟᱭᱱᱚᱢ ᱥᱤᱸᱜᱟᱹᱲ ᱵᱮᱲᱟ 6 ᱴᱟᱲᱟᱝ 5 ᱴᱤᱲᱤᱡ ᱚᱠᱛᱚ ᱨᱮ ᱟᱸᱡᱚᱢᱟᱯᱮ ᱜᱳᱣᱨᱤ ᱢᱟᱹᱡᱷᱤᱭᱟᱜ ᱥᱟᱶᱛᱮᱱ ᱠᱚᱣᱟᱜ ᱥᱮᱨᱮᱧ, ᱨᱟᱢᱠᱨᱤᱥᱱᱚ ᱢᱩᱨᱢᱩᱣᱟᱜ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱡᱩᱣᱟᱹᱱ ᱠᱚᱣᱟᱜ ᱟᱠᱷᱲᱟ ᱱᱚᱣᱟ ᱦᱤᱸᱥ ᱨᱮ ᱟᱯᱱᱟᱨ ᱛᱮ ᱚᱞ ᱠᱟᱹᱦᱱᱤ ᱢᱟᱨᱥᱟᱞ᱾ ᱞᱟᱹᱭᱟᱭ ᱯᱩᱡᱟ ᱢᱩᱨᱢᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱟᱠᱷᱲᱟ ᱫᱚ ᱱᱚᱰᱮ ᱜᱮ ᱢᱩᱪᱟᱹᱫ ᱮᱱᱟ᱾